ᱦᱮᱞᱳ, ᱜᱚᱢᱠᱮ᱾ ᱦᱮᱸ ᱜᱚᱢᱠᱮ, ᱥᱮᱛᱟᱜ ᱥᱟᱹᱜᱩᱱ, ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱦᱳᱭ, ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱢᱟᱨᱟᱝ ᱵᱩᱨᱩ ᱡᱚᱦᱟᱨ᱾ ᱚᱛᱮ ᱢᱟᱦᱟ ᱥᱟᱹᱜᱩᱱ ᱥᱮᱛᱟᱜ᱾ ᱟᱪᱪᱷᱟ, ᱥᱟᱹᱜᱩᱱ ᱥᱮᱛᱟᱜ ᱢᱟ᱾ ᱦᱳᱭ, ᱢᱮᱱᱫᱟᱹᱧ ᱦᱚᱞᱟ ᱠᱚᱧ ᱯᱷᱳᱱᱮᱫ ᱛᱟᱦᱮᱸᱫ, ᱦᱚᱞᱟ ᱫᱚ ᱵᱟᱹᱧ ᱧᱟᱢ ᱞᱮᱫ ᱢᱮᱭᱟ᱾ ᱦᱚᱞᱟ ᱫᱚ ᱥᱟᱹᱨᱤ ᱨᱮ ᱵᱟᱹᱧ ᱟᱹᱜᱩ ᱫᱟᱲᱮᱭᱟᱜ ᱢᱮᱭᱟ, ᱫᱚᱢᱮ ᱠᱚ ᱯᱷᱳᱱ ᱠᱟᱫᱟ, ᱟᱫᱚ ᱞᱟᱭᱤᱱ ᱜᱮ ᱵᱟᱹᱧ ᱮᱢᱟ ᱫᱟᱲᱮᱭᱟᱜ ᱢᱮᱭᱟ᱾ ᱦᱳᱭ, ᱚᱱᱟᱜᱮ᱾ ᱟᱫᱚ ᱜᱚᱢᱠᱮ, ᱤᱧ ᱦᱚᱸ ᱟᱨᱚ ᱢᱮᱢᱮᱱ ᱥᱟᱱᱟᱧ ᱠᱟᱱᱟ ᱠᱟᱹᱴᱤᱡ᱾ ᱱᱤᱛᱚᱜ ᱠᱟᱹᱴᱤᱡ ᱚᱠᱛᱚ ᱦᱮᱱᱟᱜ ᱛᱟᱢᱟ? ᱦᱮᱸ, ᱱᱤᱛᱚᱜ ᱫᱚ ᱠᱟᱹᱴᱤᱡ ᱤᱧ ᱛᱩᱯᱩ ᱠᱟᱱᱟ, ᱠᱟᱹᱴᱤᱡ ᱤᱧ ᱥᱮᱠᱟᱜ ᱠᱟᱱᱟ᱾ ᱤᱧ ᱦᱚᱸᱧ ᱛᱩᱯᱩ ᱟᱠᱟᱱᱟ ᱚᱵᱚᱥᱥᱚ᱾ ᱦᱮᱸ᱾ ᱟᱫᱚᱧ ᱢᱮᱱᱫᱟ, ᱟᱢ ᱫᱚ ᱢᱤᱫᱴᱟᱝ ᱢᱟᱨᱟᱝ ᱥᱤᱠᱟᱹᱨᱤᱭᱟᱹ ᱠᱟᱱ ᱛᱟᱵᱚᱱᱟᱢ, ᱢᱤᱫᱴᱟᱝ ᱦᱟᱦᱟᱲᱟ ᱡᱟᱱᱣᱟᱨᱮᱢ ᱥᱟᱵ ᱟᱹᱜᱩ ᱠᱟᱛᱮᱢ ᱩᱫᱩᱜ ᱟᱫ ᱞᱮᱭᱟ᱾ ᱚᱠᱚᱭᱴᱟᱜ ᱦᱟᱦᱟᱲᱟ ᱡᱟᱱᱣᱟᱨ? ᱩᱱᱤ ᱫᱚ ᱡᱟᱢᱛᱚᱲᱟ ᱨᱮ ᱥᱮ ᱚᱠᱟ ᱨᱮᱱᱮ ᱯᱷᱳᱱ ᱞᱮᱫ ᱫᱚ? ᱚ᱾ ᱚᱱᱠᱟ ᱜᱮ ᱡᱚᱴᱟᱜ ᱠᱟᱱ ᱜᱮᱭᱟ ᱠᱚ ᱢᱤᱫᱴᱤᱡ ᱵᱟᱨᱭᱟ, ᱵᱩᱡᱽ ᱫᱟᱢ᱾ ᱦᱮᱸ, ᱟᱫᱚ ᱤᱧ ᱫᱚ ᱛᱮᱦᱮᱧ ᱫᱚ ᱩᱱᱤᱭᱟᱜ ᱵᱤᱨᱳᱫᱷ ᱨᱮᱜᱮ ᱠᱟᱹᱴᱤᱡ ᱤᱧ ᱢᱮᱢᱮᱱ ᱥᱟᱱᱟᱧ ᱠᱟᱱᱟ᱾ ᱟᱪᱪᱷᱟ, ᱟᱪᱪᱷᱟ, ᱢᱟ ᱞᱟᱹᱭ ᱢᱮ᱾ ᱢᱟᱱᱮ, ᱠᱟᱛᱷᱟ ᱫᱚ ᱦᱩᱭᱩᱜ ᱠᱟᱱᱟ, ᱚᱱᱟ ᱛᱮᱜᱤᱧ ᱢᱮᱛᱟᱢ ᱠᱟᱱᱟ ᱥᱮ, ᱡᱮ ᱟᱢ ᱫᱚ ᱢᱟᱨᱟᱝ ᱥᱤᱠᱟᱹᱨᱤᱭᱟᱹ, ᱦᱟᱦᱟᱲᱟ ᱦᱟᱦᱟᱲᱟ ᱡᱟᱱᱣᱟᱨ ᱥᱟᱵ ᱟᱹᱜᱩ ᱠᱟᱛᱮᱢ ᱩᱫᱩᱜ ᱟᱞᱮ ᱠᱟᱱᱟ, ᱟᱞᱮ ᱫᱚ ᱯᱷᱤᱨᱤ ᱯᱷᱤᱨᱤ ᱞᱮ ᱧᱮᱞ ᱢᱚᱡᱟᱭᱮᱫ ᱠᱚᱣᱟ᱾ ᱟᱫᱚ ᱟᱞᱮ ᱠᱚ ᱧᱮᱞ ᱵᱟᱲᱟ ᱠᱟᱛᱮ ᱱᱩᱭ ᱫᱚᱭ ᱢᱮᱱᱫᱟ, ᱟᱞᱤᱯᱩᱨ ᱪᱤᱲᱤᱭᱟᱹᱠᱷᱟᱱᱟ ᱥᱮᱫ ᱨᱮ ᱤᱫᱤ ᱠᱟᱭ ᱠᱷᱟᱡ ᱵᱟᱝ ᱵᱟᱛᱟᱨ ᱠᱚᱜᱼᱟ? ᱫᱚᱢᱮ ᱜᱟᱱᱚᱜ ᱜᱮᱭᱟ, ᱟᱫᱚ ᱟᱯᱮ ᱫᱚ ᱥᱟᱵᱮ ᱦᱩᱭᱩᱜᱼᱟ, ᱚᱠᱚᱭ ᱠᱚ ᱚᱠᱟᱴᱷᱮᱱ, ᱚᱱᱟ ᱠᱚᱫᱚ ᱥᱮᱴᱤᱝᱚᱜ ᱦᱩᱭᱩᱜᱼᱟ, ᱚᱱᱟ ᱠᱚᱜᱮ ᱛᱤᱧ ᱥᱟᱹᱨᱤ ᱯᱟᱸᱡᱟ ᱨᱮ ᱥᱟᱱᱛᱟᱲ ᱞᱮᱠᱟᱛᱮ ᱢᱤᱱᱟᱹᱧ ᱛᱟᱵᱚᱱᱟ᱾ ᱦᱮᱸ᱾ ᱟᱫᱚ ᱱᱩᱜᱼᱩ ᱱᱩᱠᱩ ᱫᱚ ᱪᱮᱫ ᱤᱧ ᱢᱮᱱᱟ, ᱱᱚᱜᱼᱚ ᱱᱚᱝᱠᱟᱱ ᱠᱚᱜᱮ ᱟᱢᱫᱟ ᱢᱟᱹᱱᱢᱤ ᱛᱳᱭᱨᱤ ᱟᱠᱟᱱ ᱠᱚ᱾ ᱱᱩᱠᱩ ᱢᱟᱹᱱᱢᱤ ᱨᱩᱯ ᱛᱮ, ᱢᱟᱹᱱᱢᱤ ᱨᱩᱯ ᱛᱮ ᱱᱟᱱᱟ ᱨᱚᱠᱚᱢ ᱡᱟᱱᱣᱟᱨ ᱢᱮᱱᱟᱜ ᱠᱚ ᱛᱟᱵᱚᱱᱟ᱾ ᱦᱮᱸ, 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 ᱦᱮᱸ᱾ ᱦᱮᱸ, ᱟᱹᱰᱤ ᱟᱹᱰᱤ ᱡᱟᱱᱣᱟᱨ, ᱡᱮᱢᱚᱱ ᱟᱵᱚ ᱢᱟᱹᱱᱢᱤ ᱥᱮᱛᱟ ᱵᱚᱱ ᱟᱹᱥᱩᱞ ᱠᱚᱣᱟ᱾ ᱦᱮᱸ, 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 ᱦᱮᱸ᱾ ᱟᱫᱚ ᱟᱫᱚᱨ ᱛᱮᱵᱚᱱ ᱧᱩᱛᱩᱢ ᱠᱟᱠᱚᱣᱟ, ᱩᱱᱠᱩ ᱦᱚᱸ ᱵᱷᱟᱞᱚᱵᱟᱥᱟ ᱛᱮᱵᱚᱱ ᱧᱩᱛᱩᱢ ᱠᱟᱠᱚᱣᱟ ᱨᱟᱹᱢᱩ, ᱮᱭ ᱠᱟᱹᱞᱩ, ᱮᱭ ᱞᱟᱹᱞᱩ, ᱮᱭ ᱴᱤᱱᱩ, ᱱᱟᱱᱟ ᱨᱚᱠᱚᱢ ᱵᱚᱱ ᱧᱩᱛᱩᱢ ᱠᱚᱣᱟ᱾ ᱦᱮᱸ, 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 ᱦᱮᱸ᱾ ᱟᱫᱚ ᱱᱩᱭ ᱦᱚᱸ, ᱱᱩᱭ ᱫᱚ ᱢᱟᱹᱱᱢᱤ ᱞᱮᱠᱟᱛᱮ ᱢᱤᱫᱴᱮᱱ ᱧᱩᱛᱩᱢᱮ ᱦᱟᱛᱟᱣ ᱟᱠᱟᱫᱟ, ᱠᱤᱱᱛᱩ ᱟᱥᱚᱞ ᱢᱟᱹᱱᱢᱤ ᱛᱚ ᱵᱟᱝ ᱠᱟᱱᱟᱭ ᱥᱮ ᱱᱩᱭ ᱫᱚ᱾ ᱱᱩᱭ ᱧᱩᱛᱩᱢ ᱫᱚ ᱪᱤᱞᱤ ᱠᱟᱱᱟᱭ? ᱥᱚᱧᱡᱚᱭ ᱦᱟᱸᱥᱫᱟ ᱥᱮ ᱪᱤᱞᱤ? ᱦᱮᱸ, ᱥᱚᱧᱡᱚᱭ ᱦᱟᱸᱥᱫᱟ᱾ ᱦᱮᱸ, ᱥᱚᱧᱡᱚᱭ ᱦᱟᱸᱥᱫᱟ᱾ ᱟᱫᱚ ᱡᱟᱢᱛᱚᱲᱟ ᱡᱮᱞᱟ᱾ ᱦᱮᱸ, ᱡᱟᱢᱛᱚᱲᱟ ᱡᱮᱞᱟ᱾ ᱦᱮᱸ, ᱟᱫᱚ ᱱᱚᱣᱟ ᱜᱮ ᱟᱫᱚ ᱠᱟᱛᱷᱟ ᱫᱚ ᱢᱤᱫᱴᱟᱝ ᱜᱚᱝᱠᱮᱧ ᱢᱮᱱ ᱦᱚᱪᱚᱭᱮᱫᱟ᱾ ᱠᱟᱛᱷᱟ ᱫᱚ ᱦᱩᱭᱩᱜ ᱠᱟᱱᱟ, ᱱᱚᱣᱟ ᱩᱱᱠᱩ ᱫᱚᱠᱚ ᱥᱚᱭᱛᱟᱱ ᱠᱟᱱᱟ᱾ ᱦᱮᱸ, ᱦᱮᱸ, ᱦᱮᱸ᱾ ᱟᱫᱚ ᱥᱚᱭᱛᱟᱱ ᱫᱚ ᱟᱨ ᱚᱠᱟ ᱠᱷᱚᱡ ᱠᱚ ᱡᱚᱱᱢᱚ ᱟᱠᱟᱱᱟ, ᱚᱱᱟ ᱠᱟᱹᱴᱤᱡ ᱤᱧ ᱞᱟᱹᱭᱫᱟ᱾ ᱦᱮᱸ, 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 ᱦᱮᱸ᱾ ᱱᱚᱣᱟ ᱢᱩᱥᱚᱞᱢᱟᱱ ᱫᱷᱚᱨᱚᱢᱟᱜ ᱞᱮᱠᱟᱛᱮ ᱟᱨᱠᱤ, ᱢᱩᱥᱚᱞᱢᱟᱱᱟᱜ ᱤᱭᱟᱹ ᱫᱚ, ᱫᱷᱚᱨᱚᱢ ᱯᱩᱛᱷᱤ ᱫᱚ ᱤᱭᱟᱹ ᱠᱟᱱᱟ ᱛᱚ, ᱠᱳᱨᱟᱱ᱾ ᱦᱮᱸ, ᱦᱮᱸ, ᱦᱮᱸ᱾ ᱟᱫᱚ ᱩᱱᱠᱩ ᱥᱚᱸᱜᱮ ᱤᱧ ᱦᱚᱸ ᱜᱟᱛᱮ ᱜᱟᱯᱟᱛᱮ ᱠᱟᱛᱮᱫ ᱟᱞᱮ ᱫᱷᱚᱨᱢᱚ ᱨᱮᱱᱟᱜ ᱯᱨᱟᱭ ᱞᱮ ᱟᱞᱳᱪᱚᱱᱟ ᱵᱟᱲᱟᱭᱮᱫ ᱛᱟᱦᱮᱸᱫ ᱯᱟᱹᱦᱤᱞ ᱡᱚᱠᱷᱟᱡ ᱟᱨᱠᱤ᱾ ᱟᱪᱪᱷᱟ, ᱟᱪᱪᱷᱟ᱾ ᱟᱫᱚ ᱩᱱ ᱜᱷᱟᱹᱲᱤᱡ ᱞᱟᱹᱭ ᱟᱹᱫᱤᱧᱟ ᱠᱚ ᱡᱮ ᱥᱚᱭᱛᱟᱱ ᱫᱚ ᱪᱤᱠᱟ ᱛᱮᱠᱚ ᱡᱚᱱᱢᱚ ᱟᱠᱟᱱ, ᱥᱮ ᱥᱚᱭᱛᱟᱱ ᱟᱵᱚ ᱫᱩᱱᱤᱭᱟᱹ ᱨᱮ ᱪᱤᱠᱟᱛᱮ ᱦᱮᱱᱟᱜ ᱠᱚᱣᱟ, ᱥᱮ ᱚᱠᱚᱭ ᱠᱟᱱᱟ ᱠᱚ? ᱦᱮᱸ, ᱦᱮᱸ᱾ ᱟᱫᱚ ᱩᱱ ᱜᱷᱟᱹᱲᱤᱡ ᱩᱱᱠᱩ ᱠᱚ ᱞᱟᱹᱭ ᱟᱹᱫᱤᱧᱟ, ᱢᱮᱱ ᱫᱟᱠᱚ, ᱟᱞᱞᱟ ᱫᱚ ᱯᱟᱹᱦᱤᱞ ᱛᱮᱭ ᱛᱳᱭᱨᱤ ᱞᱮᱫ ᱠᱚᱣᱟ ᱡᱤᱱ᱾ ᱪᱤᱞᱤ? ᱡᱤᱱ᱾ ᱢᱟᱱᱮ ᱟᱵᱚᱣᱟᱜ ᱠᱟᱛᱷᱟ ᱫᱚ ᱵᱚᱸᱜᱟ᱾ ᱦᱮᱸ, ᱦᱮᱸ, ᱵᱩᱡᱽ ᱫᱟᱹᱧ᱾ ᱦᱮᱸ᱾ ᱟᱵᱚ ᱫᱚ ᱵᱚᱸᱜᱟ ᱵᱚᱱ ᱢᱮᱛᱟ ᱠᱚᱣᱟ᱾ ᱦᱮᱸ, ᱦᱮᱸ, ᱦᱮᱸ᱾ ᱛᱚ ᱟᱞᱞᱟ ᱫᱚ ᱯᱟᱹᱦᱤᱞᱮ ᱛᱳᱭᱨᱤ ᱞᱮᱫᱮ, ᱢᱤᱫᱴᱟᱝ ᱡᱤᱱ ᱮ ᱛᱳᱭᱨᱤ ᱞᱮᱫᱮᱭᱟ᱾ ᱦᱮᱸ᱾ ᱢᱟᱱᱮ ᱟᱵᱚᱣᱟᱜ ᱠᱟᱛᱷᱟ ᱛᱮ ᱡᱟᱦᱟᱸ ᱵᱚᱸᱜᱟ ᱠᱚ ᱢᱮᱛᱟ ᱠᱚ, ᱢᱮᱛᱟ ᱦᱮᱸ, ᱠᱚᱣᱟ ᱵᱚᱱ᱾ ᱦᱮᱸ, ᱦᱮᱸ᱾ ᱟᱫᱚ ᱩᱱᱤ ᱡᱤᱱ ᱫᱚ ᱩᱱᱤ ᱟᱞᱞᱟ ᱨᱮᱱ ᱟᱹᱰᱤ ᱢᱟᱨᱟᱝ ᱵᱷᱚᱠᱛᱚᱭ ᱛᱟᱦᱮᱸ ᱠᱟᱱᱟ᱾ ᱦᱮᱸ᱾ ᱟᱫᱚ ᱮᱠᱟ ᱮᱠᱟᱭ ᱛᱟᱦᱮᱸ ᱵᱟᱝ ᱵᱩᱡᱷᱟᱹᱜ ᱠᱟᱱᱛᱮ ᱩᱱᱤ ᱢᱮᱱᱫᱟ, "ᱫᱩ ᱯᱨᱤᱛᱷᱤᱵᱤ ᱠᱷᱚᱡ ᱦᱟᱥᱟ ᱟᱹᱜᱩᱭ ᱢᱮ᱾" ᱦᱮᱸ᱾ ᱟᱫᱚ ᱩᱱᱤ ᱡᱤᱱ ᱫᱚᱭ ᱤᱫᱤ ᱠᱮᱫᱟ᱾ ᱦᱮᱸ᱾ ᱟᱫᱚ ᱚᱱᱟ ᱦᱟᱥᱟ ᱨᱮᱱ ᱦᱚᱲᱮ ᱛᱳᱭᱨᱤ ᱠᱮᱫᱮᱭᱟ᱾ ᱦᱮᱸ᱾ ᱟᱫᱚ ᱩᱱᱤ ᱡᱤᱱ ᱫᱚᱭ ᱢᱮᱛᱟᱭ ᱠᱟᱱᱟ, "ᱢᱟ, ᱱᱩᱭ ᱢᱟᱹᱱᱢᱤ ᱦᱮᱸ᱾ ᱱᱟᱯᱟᱭ ᱨᱟᱥᱛᱟ ᱛᱮ ᱟᱹᱜᱩ ᱨᱮᱱᱟᱜ ᱟᱢ ᱵᱩᱡᱷᱟᱹᱣ ᱮᱢ᱾" ᱦᱮᱸ᱾ ᱟᱫᱚ ᱩᱱᱤ ᱡᱤᱱᱟᱜ ᱫᱚ ᱢᱤᱫᱴᱟᱝ ᱚᱦᱚᱝᱠᱟᱨ ᱦᱩᱭᱱᱟ᱾ ᱦᱮᱸ᱾ ᱢᱮᱱᱫᱟᱭ, "ᱤᱧ ᱜᱮ ᱯᱨᱤᱛᱷᱤᱵᱤ ᱠᱷᱚᱡ ᱦᱟᱥᱟᱢ ᱟᱹᱜᱩ ᱦᱚᱪᱚ ᱠᱤᱫᱤᱧᱟ, ᱟᱨ ᱤᱧ ᱜᱮᱢ ᱢᱤᱛᱟᱹᱧ ᱠᱟᱱᱟ ᱵᱩᱡᱷᱟᱹᱣᱤᱧ ᱢᱮ, ᱱᱚᱣᱟ ᱫᱚ ᱤᱧᱟᱹᱜ ᱫᱚ ᱵᱟᱝ ᱜᱟᱱᱚᱜᱼᱟ᱾" ᱦᱮᱸ᱾ ᱢᱮᱱᱫᱟᱭ, "ᱤᱧ ᱞᱮᱠᱟ ᱫᱚ ᱛᱟᱦᱮᱸ ᱦᱚᱪᱚᱣᱟᱹᱧ ᱢᱮ, ᱤᱧ ᱫᱚ ᱱᱩᱠᱩ ᱠᱚᱫᱚ ᱵᱟᱹᱧ ᱵᱩᱡᱷᱟᱹᱣ ᱠᱚᱣᱟ᱾" ᱦᱮᱸ᱾ ᱟᱫᱚᱭ ᱢᱮᱱᱫᱟ, "ᱴᱷᱤᱠ ᱟᱪᱷᱮ, ᱡᱩᱫᱤ ᱵᱟᱢ ᱵᱩᱡᱷᱟᱹᱣ ᱠᱚᱣᱟ, ᱦᱮᱸ᱾ ᱛᱟᱦᱞᱮ ᱠᱷᱟᱱ ᱫᱚ ᱢᱤᱫᱴᱟᱝ ᱥᱩᱲᱩᱝ ᱜᱩᱧ ᱛᱳᱭᱨᱤᱭᱟᱢ ᱠᱟᱱᱟ᱾ ᱦᱮᱸ, ᱦᱮᱸ᱾ ᱱᱚᱣᱟ ᱰᱟᱦᱟᱨ ᱛᱮ ᱟᱢ ᱥᱟᱱᱟᱢ ᱢᱟᱹᱱᱢᱤ ᱟᱢ ᱱᱚᱣᱟᱛᱮ ᱤᱭᱟᱹ ᱠᱚᱢ, ᱛᱟᱵ ᱠᱚᱢ᱾ ᱦᱮᱸ, ᱦᱮᱸ᱾ ᱱᱚᱣᱟ ᱰᱟᱦᱟᱨ ᱛᱮᱢ ᱛᱟᱵ ᱞᱮᱠᱚ ᱠᱷᱟᱡ ᱟᱠᱚᱣᱟᱜ ᱵᱤᱵᱮᱠ ᱨᱮ ᱮᱢᱚᱱ ᱢᱤᱫᱴᱟᱝ ᱵᱤᱵᱮᱠ ᱦᱤᱡᱩᱜᱼᱟ, ᱦᱮᱸ᱾ ᱡᱮ ᱫᱷᱚᱨᱢᱚ ᱨᱮᱱᱟᱜ ᱱᱤᱭᱚᱢ ᱠᱟᱹᱱᱩᱱ, ᱚᱱᱟ ᱱᱤᱛᱤ ᱠᱚ ᱵᱩᱡᱟ᱾ ᱦᱮᱸ, ᱦᱮᱸ, ᱦᱮᱸ᱾ ᱟᱫᱚ ᱚᱱᱟ ᱦᱚᱸ ᱩᱱᱤ ᱫᱚ ᱮᱠᱫᱚᱢᱮ ᱢᱮᱱᱫᱟ, "ᱤᱧ ᱫᱟᱨᱟ ᱫᱚ ᱱᱚᱣᱟ ᱫᱚ ᱥᱚᱢᱵᱷᱚᱵ ᱵᱟᱝ ᱦᱩᱭᱩᱜᱼᱟ᱾" ᱦᱮᱸ, ᱦᱮᱸ, ᱦᱮᱸ᱾ ᱟᱫᱚ ᱚᱱᱠᱟ ᱠᱟᱛᱮ ᱩᱱᱤ ᱫᱚ ᱪᱮᱫ ᱜᱮ ᱵᱟᱭ ᱟᱸᱡᱚᱢᱮᱫ ᱛᱟᱭᱟ᱾ ᱦᱮᱸ᱾ ᱛᱟᱦᱚᱞᱮ ᱠᱷᱟᱱ ᱫᱚ ᱩᱱ ᱜᱷᱟᱹᱲᱤᱡ ᱩᱱᱤ ᱟᱞᱞᱟ ᱫᱚᱭ ᱢᱮᱛᱟᱭ ᱠᱟᱱᱟ, ᱢᱮᱱᱫᱟᱭ, "ᱫᱩ, ᱛᱮᱦᱮᱧ ᱠᱷᱚᱡ ᱫᱚ ᱟᱢ ᱫᱚ ᱥᱚᱭᱛᱟᱱ ᱱᱟᱢ ᱟᱢ ᱫᱚ᱾ ᱦᱮᱸ᱾ ᱟᱢ ᱫᱚ ᱛᱮᱦᱮᱧ ᱠᱷᱚᱡ ᱫᱚ ᱟᱢ ᱫᱚᱢ ᱥᱚᱭᱛᱟᱱ ᱮᱱᱟ᱾" ᱦᱮᱸ᱾ ᱟᱫᱚ ᱢᱮᱱᱫᱟ, "ᱴᱷᱤᱠ ᱟᱪᱷᱮ, ᱦᱮᱸ᱾ ᱥᱚᱭᱛᱟᱱ ᱠᱷᱟᱱ ᱡᱚᱠᱷᱚᱱᱮᱢ ᱢᱮᱛᱟᱫᱤᱧᱟ ᱥᱚᱭᱛᱟᱱ, ᱛᱟᱦᱞᱮ ᱥᱚᱭᱛᱟᱱ ᱜᱮ ᱦᱩᱭᱩᱜᱼᱟ, ᱟᱢᱟᱜ ᱠᱟᱛᱷᱟ ᱛᱚ ᱵᱟᱝ ᱜᱮᱫᱚᱜᱼᱟ ᱥᱮ?" ᱦᱮᱸ, ᱦᱮᱸ, ᱦᱮᱸ᱾ ᱟᱫᱚᱭ ᱢᱮᱱᱫᱟ, "ᱛᱟᱦᱞᱮ ᱯᱨᱚᱵᱷᱩ, ᱤᱧᱟᱹᱜ ᱢᱤᱫᱴᱟᱝ, ᱤᱧ ᱛᱚ ᱟᱢᱨᱮᱱ ᱢᱟᱨᱟᱝ ᱵᱷᱚᱠᱛᱚ, ᱦᱮᱸ, ᱦᱮᱸ᱾ ᱛᱟᱦᱞᱮ ᱤᱧᱟᱹᱜ ᱢᱤᱫᱴᱟᱝ ᱠᱟᱛᱷᱟᱢ ᱫᱚᱦᱚᱭᱟ?" ᱦᱮᱸ᱾ ᱟᱫᱚ, "ᱦᱮᱸ ᱢᱟ ᱢᱮᱱ ᱢᱮ᱾" ᱦᱮᱸ᱾ ᱟᱫᱚ ᱩᱱᱤ ᱡᱤᱱᱮ ᱢᱮᱱᱫᱟ, ᱦᱮᱸ᱾ ᱢᱮᱱᱫᱟᱭ, "ᱡᱟᱦᱟᱸᱭ ᱠᱷᱟᱹᱛᱤᱨ ᱛᱮ ᱤᱧ ᱥᱚᱭᱛᱟᱱ ᱛᱮᱦᱮᱧᱮᱢ ᱵᱮᱱᱟᱣ ᱠᱤᱫᱤᱧᱟ, ᱦᱮᱸ᱾ ᱡᱮᱢᱚᱱ ᱩᱱᱠᱩᱣᱟᱜ ᱢᱟᱭᱟᱝ ᱨᱤᱧ ᱵᱚᱞᱚ ᱫᱟᱲᱮᱭᱟᱜ, ᱮᱠᱫᱚᱢ ᱥᱤᱨᱟ ᱥᱤᱨᱟ, ᱮᱠᱫᱚᱢ ᱢᱟᱭᱟᱝ ᱡᱚᱛᱚᱧ ᱞᱚᱞᱚ ᱫᱟᱲᱮᱭᱟᱜ᱾ ᱦᱮᱸ᱾ ᱤᱧ ᱞᱮᱠᱟ ᱱᱚᱝᱠᱟᱱ ᱵᱚᱫᱢᱟᱥ ᱡᱮᱢᱚᱱᱤᱧ ᱛᱳᱭᱨᱤ ᱫᱟᱲᱮᱭᱟᱠᱚ᱾" ᱦᱮᱸ, ᱦᱮᱸ᱾ ᱟᱫᱚ ᱩᱱᱨᱮ ᱢᱮᱱᱫᱟ, "ᱴᱷᱤᱠ ᱟᱪᱷᱮ, ᱟᱢ ᱫᱟᱲᱮᱭᱟᱠᱚᱣᱟ᱾ ᱦᱮᱸ᱾ ᱫᱳ, ᱚᱱᱟ ᱦᱚᱸᱢ ᱫᱟᱲᱮᱭᱟᱠᱚᱣᱟ᱾ ᱦᱮᱸ᱾ ᱛᱚᱵᱮ ᱤᱧ ᱡᱟᱦᱟᱸᱭ ᱠᱚ ᱟᱨᱟᱫᱷᱚᱱᱟᱧᱟ, ᱦᱮᱸ, ᱦᱮᱸ᱾ ᱩᱱᱠᱩᱣᱟᱜ ᱯᱟᱥ ᱫᱚ ᱵᱟᱢ ᱵᱚᱞᱚ ᱫᱟᱲᱮᱭᱟᱜᱼᱟ, ᱥᱮ ᱩᱱᱠᱩᱣᱟᱜ ᱦᱚᱲᱢᱚ ᱨᱮᱫᱚ ᱵᱟᱢ ᱵᱚᱞᱚ ᱫᱟᱲᱮᱭᱟᱜᱼᱟ᱾ ᱦᱮᱸ᱾ ᱢᱟᱱᱮ ᱡᱟᱦᱟᱸᱭ ᱤᱧ ᱵᱟᱠᱚ ᱵᱷᱟᱞᱚᱵᱟᱥᱟᱧᱟ, ᱦᱮᱸ᱾ ᱤᱧᱟᱹᱜ ᱱᱤᱭᱟᱹ ᱠᱳᱱᱳ ᱜᱮ ᱵᱟᱠᱚ ᱟᱪᱟᱨ ᱵᱤᱪᱟᱹᱨᱟ, ᱦᱮᱸ᱾ ᱩᱱᱠᱩ ᱴᱷᱮᱱ ᱜᱮ ᱟᱢᱟᱜ ᱥᱛᱷᱟᱱ ᱫᱚ, ᱩᱱᱠᱩ ᱦᱚᱲᱢᱚ ᱨᱮᱜᱮᱢ ᱵᱚᱞᱚ ᱫᱟᱲᱮᱭᱟᱜᱼᱟ᱾ ᱦᱮᱸ᱾ ᱠᱤᱱᱛᱩ ᱤᱧ ᱡᱟᱦᱟᱸᱭ ᱠᱚ ᱟᱨᱟᱫᱷᱚᱱᱟᱧᱟ, ᱫᱮᱵᱟ ᱥᱮᱵᱟᱧᱟ ᱠᱚ, ᱩᱱᱠᱩ ᱴᱷᱮᱡ ᱫᱚ ᱟᱢ ᱫᱚ ᱵᱟᱢ ᱵᱚᱞᱚ ᱫᱟᱲᱮᱭᱟᱜᱼᱟ᱾ ᱦᱮᱸ᱾ ᱟᱫᱚ ᱱᱩᱜᱼᱩ ᱱᱩᱠᱩ ᱢᱟᱹᱱᱢᱤ ᱫᱚ ᱡᱟᱦᱟᱸᱭ ᱫᱷᱚᱨᱚᱢ ᱵᱟᱹᱱᱩᱜᱼᱟ, ᱱᱚᱜᱼᱚ ᱱᱚᱝᱠᱟᱱ ᱴᱷᱮᱡ ᱫᱚ ᱱᱩᱜᱼᱩ ᱱᱩᱠᱩ ᱥᱚᱭᱛᱟᱱ ᱫᱚᱠᱚ ᱵᱚᱞᱚᱜᱼᱟ ᱟᱨ ᱱᱩᱜᱼᱩ ᱱᱩᱠᱩ ᱫᱚᱠᱚ ᱟᱹᱵᱩᱞ ᱛᱟᱹᱵᱩᱞ ᱠᱚ ᱵᱟᱠᱷᱮᱲ ᱦᱚᱪᱚ ᱠᱚᱣᱟ᱾ ᱦᱮᱸ, ᱦᱮᱸ, ᱦᱮᱸ᱾ ᱟᱪᱪᱷᱟ, ᱢᱤᱫᱴᱟᱝ ᱠᱟᱛᱷᱟ ᱦᱩᱭᱩᱜ ᱠᱟᱱᱟ, ᱱᱩᱭ ᱡᱟᱦᱟᱸᱭ ᱢᱮᱱ ᱦᱚᱪᱚ ᱠᱮᱫᱟ, ᱟᱸᱡᱚᱢ ᱠᱤᱫᱟᱹᱧ, ᱡᱮ ᱫᱷᱚᱨᱚᱢ ᱵᱚᱞᱮ ᱫᱚ ᱵᱟᱹᱱᱩᱜᱼᱟ, ᱥᱮ ᱟᱞᱮ ᱫᱚ ᱵᱟᱞᱮ ᱵᱟᱲᱟᱭᱟ, ᱥᱮ ᱫᱷᱚᱨᱚᱢ ᱵᱚᱞᱮ ᱫᱚ ᱟᱵᱚ ᱫᱚ ᱵᱟᱹᱱᱩᱜ ᱛᱟᱵᱚᱱ ᱜᱮᱭᱟ᱾ ᱦᱮᱸ, ᱦᱮᱸ᱾ ᱟᱫᱚ ᱤᱧᱟᱹᱜ ᱫᱚ ᱢᱤᱫᱴᱟᱝ ᱠᱩᱠᱞᱤ ᱜᱚᱝᱠᱮ ᱩᱱᱠᱩ ᱠᱚᱴᱷᱮᱡ, ᱡᱟᱦᱟᱸᱭᱟᱜ ᱪᱟᱥ ᱵᱟᱹᱱᱩᱜᱼᱟ, ᱩᱱᱤᱭᱟᱜ ᱚᱲᱟᱜ ᱨᱮᱠᱤ ᱡᱚᱢᱟᱜ ᱵᱟᱹᱱᱩᱜᱼᱟ? ᱦᱮᱸ, ᱦᱮᱸ, ᱦᱮᱸ᱾ ᱠᱟᱛᱷᱟ ᱫᱚ ᱦᱩᱭᱩᱜ ᱠᱟᱱᱟ, ᱚᱱᱮᱠ ᱦᱚᱲᱟᱜ ᱪᱟᱥ ᱵᱟᱹᱱᱩᱜᱼᱟ, ᱛᱚᱵᱩ ᱛᱚ ᱚᱲᱟᱜ ᱨᱮᱫᱚ ᱡᱚᱢᱟᱜ ᱫᱚ ᱢᱮᱱᱟᱜᱼᱟ᱾ ᱦᱮᱸ, ᱱᱩᱠᱩ ᱰᱟᱝᱨᱤ ᱠᱟᱰᱟ ᱛᱮ ᱪᱟᱥ ᱵᱟᱹᱱᱩᱜᱼᱟ᱾ ᱪᱟᱥ ᱵᱟᱹᱱᱩᱜᱼᱟ, ᱠᱤᱱᱛᱩ ᱡᱚᱢᱟᱜ ᱛᱚ ᱢᱮᱱᱟᱜᱼᱟ᱾ ᱦᱮᱸ, ᱦᱮᱸ, ᱦᱮᱸ᱾ ᱟᱫᱚ ᱱᱚᱣᱟ ᱫᱚ ᱢᱮᱱ ᱦᱚᱪᱚᱭᱫᱟᱹᱧ ᱱᱚᱝᱠᱟ, ᱟᱵᱚᱣᱟᱜ ᱠᱳᱰ ᱟᱞᱚ ᱛᱟᱦᱮᱸ ᱦᱚᱪᱚ, ᱦᱮᱸ, ᱦᱮᱸ, ᱦᱮᱸ᱾ ᱠᱤᱱᱛᱩ ᱚᱱᱛᱚᱨ ᱨᱮ ᱫᱷᱚᱨᱢᱚ ᱦᱮᱱᱟᱜ ᱛᱟᱵᱚᱱᱟ, ᱟᱵᱚ ᱛᱮᱵᱚᱱ ᱯᱟᱞᱚᱱ ᱮᱫᱟ᱾ ᱦᱮᱸ, ᱦᱮᱸ᱾ ᱤᱧ ᱫᱚ ᱚᱱᱟ ᱥᱚᱸᱜᱮ ᱤᱧ ᱛᱩᱞᱟᱹ ᱡᱚᱠᱷᱟᱭᱮᱫᱟ᱾ ᱦᱮᱸ, ᱦᱮᱸ, ᱵᱟᱝ, ᱚᱱᱟᱜᱮ ᱤᱧ ᱵᱩᱡᱽ ᱫᱟᱲᱮᱭᱟᱜ ᱠᱟᱹᱱᱟᱹᱧ᱾ ᱦᱳᱭ, ᱢᱟ ᱥᱟᱫᱷᱟᱨᱚᱱ ᱦᱚᱲ ᱵᱩᱡᱷᱟᱹᱣ ᱞᱟᱹᱜᱤᱫ ᱛᱮᱦᱚᱧ ᱢᱮᱱ ᱦᱚᱪᱚᱭᱮᱫᱟ, ᱡᱟᱦᱟᱸᱭᱟᱜ ᱪᱟᱥ ᱵᱟᱹᱱᱩᱜᱼᱟ ᱩᱱᱤᱭᱟᱜ ᱦᱚᱸᱛᱚ ᱚᱲᱟᱜ ᱨᱮ ᱡᱚᱢᱟᱜ ᱢᱮᱱᱟᱜᱼᱟ᱾ ᱦᱮᱸ, ᱦᱮᱸ, ᱦᱮᱸ᱾ ᱛᱮᱢᱱᱤ ᱡᱟᱦᱟᱸᱭ ᱟᱵᱚ ᱠᱚᱣᱟᱜ ᱦᱚᱭᱛᱳ ᱠᱳᱰ ᱵᱟᱹᱱᱩᱜᱼᱟ, ᱚᱱᱮᱠ ᱦᱚᱲ ᱚᱱᱟ ᱠᱚ ᱢᱮᱱᱫᱟ ᱠᱳᱰ ᱵᱟᱹᱱᱩᱜᱼᱟ, ᱠᱳᱰ ᱵᱟᱹᱱᱩᱜᱼᱟ᱾ ᱦᱮᱸ᱾ ᱠᱤᱱᱛᱩ ᱮᱦᱳ, ᱠᱟᱛᱷᱟ ᱫᱚ ᱦᱩᱭᱩᱜ ᱠᱟᱱᱟ ᱠᱳᱰ ᱟᱞᱚ ᱦᱩᱭ ᱦᱚᱪᱚ, ᱠᱤᱱᱛᱩ ᱤᱧᱟᱹᱜ ᱛᱚ ᱫᱷᱚᱨᱢᱚ ᱢᱮᱱᱟᱜᱼᱟ᱾ ᱦᱮᱸ, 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 ᱦᱮᱸ᱾ ᱟᱨᱚ ᱢᱤᱫᱴᱟᱝ ᱩᱫᱟᱦᱚᱨᱚᱱ ᱤᱧ ᱢᱮᱱᱫᱟ, ᱦᱮᱸ᱾ ᱥᱟᱱᱟᱢ ᱦᱚᱲ ᱜᱮᱠᱚ ᱵᱟᱲᱟᱭᱟ, ᱱᱚᱜᱼᱚᱭ ᱡᱮ ᱜᱤᱫᱽᱨᱟᱹ ᱠᱚᱠᱚ ᱡᱚᱱᱢᱚᱜ ᱠᱟᱱ ᱛᱟᱵᱚᱱᱟ, ᱦᱮᱸ, ᱦᱮᱸ, ᱦᱮᱸ᱾ ᱵᱟᱨᱛᱷ ᱥᱟᱨᱴᱤᱯᱷᱤᱠᱮᱴ ᱠᱚ ᱵᱮᱱᱟᱣ ᱮᱫᱟ᱾ ᱦᱮᱸ, ᱦᱮᱸ, ᱦᱮᱸ᱾ ᱟᱫᱚ ᱞᱟᱦᱟᱛᱮ ᱩᱱᱤ ᱚᱯᱷᱤᱥᱟᱨ ᱧᱩᱛᱩᱢᱮ ᱚᱞ ᱟᱛᱟᱢᱟ ᱥᱮ ᱟᱢ ᱱᱤᱡᱮᱛᱮ ᱜᱚᱰ ᱤᱫᱤ ᱞᱟᱜᱟᱣ ᱢᱮᱭᱟ ᱡᱮ ᱱᱚᱣᱟ ᱧᱩᱛᱩᱢ ᱞᱟᱜᱟᱜᱼᱟ? ᱦᱮᱸ, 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 ᱦᱮᱸ᱾ ᱛᱚ ᱟᱹᱣᱨᱤ ᱚᱸᱰᱮ ᱥᱟᱨᱴᱤᱯᱷᱤᱠᱮᱴ ᱨᱮ ᱧᱩᱛᱩᱢ ᱚᱞ ᱞᱟᱦᱟᱨᱮ ᱟᱢ ᱛᱮ ᱱᱤᱡᱮᱛᱮ ᱧᱩᱛᱩᱢ ᱞᱟᱜᱟᱣ ᱢᱮᱭᱟ᱾ ᱦᱮᱸ, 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 ᱦᱮᱸ᱾ ᱛᱚᱵᱮ ᱛᱚ ᱩᱱᱤ ᱫᱚᱭ ᱚᱞᱟ᱾ ᱦᱮᱸ, ᱦᱮᱸ᱾ ᱟᱫᱚ ᱡᱩᱫᱤᱢ ᱢᱮᱱᱟ ᱚᱱᱟ ᱵᱚᱠᱟ ᱪᱚᱫᱟ ᱦᱚᱲ ᱞᱮᱠᱟ, ᱟᱹᱣᱨᱤ ᱛᱚ ᱥᱟᱨᱴᱤᱯᱷᱤᱠᱮᱴ ᱨᱮ ᱚᱞᱚᱜᱼᱟ᱾ ᱦᱮᱸ, ᱢᱟᱱᱮ ᱵᱟᱹᱧ ᱧᱟᱢ ᱟᱠᱟᱫᱟ ᱧᱩᱛᱩᱢ ᱵᱟᱹᱧ ᱧᱟᱢ ᱟᱠᱟᱫᱟ, ᱪᱮᱫ ᱤᱧ ᱢᱮᱱᱟ? ᱦᱮᱸ, ᱛᱚ ᱱᱚᱜᱼᱚ ᱱᱚᱝᱠᱟ ᱵᱚᱦᱩᱛ ᱦᱚᱲ ᱱᱚᱝᱠᱟ ᱢᱮᱱᱟᱜ ᱠᱚᱣᱟ᱾ ᱦᱮᱸ, ᱦᱮᱸ᱾ ᱛᱚ ᱦᱩᱜᱼᱩ ᱱᱩᱠᱩ ᱠᱚᱫᱚ ᱚᱱᱟ ᱦᱚᱛᱮᱡ ᱛᱤᱧ ᱢᱮᱱᱟ, ᱱᱩᱠᱩ ᱫᱚ ᱥᱚᱭᱛᱟᱱ ᱠᱟᱱᱟ ᱠᱚ᱾ ᱦᱮᱸ᱾ ᱱᱩᱠᱩ ᱠᱚᱫᱚ ᱪᱮᱫ ᱤᱧ ᱢᱮᱱᱟ, ᱱᱩᱠᱩ ᱫᱚ ᱵᱩᱡᱷᱟᱹᱣ ᱠᱟᱛᱮ ᱦᱚᱸ ᱵᱟᱝ ᱠᱚ ᱵᱩᱡᱷᱟᱹᱜᱼᱟ᱾ ᱦᱮᱸ, ᱦᱮᱸ᱾ ᱦᱮᱸ, ᱟᱨ ᱠᱟᱛᱷᱟ ᱫᱚ ᱦᱩᱭᱩᱜ ᱠᱟᱱᱟ ᱟᱨ ᱢᱤᱫᱴᱟᱝ ᱜᱚᱝᱠᱮ, ᱢᱟᱱᱮ ᱩᱱᱟᱹᱜ ᱤᱧ ᱫᱚ ᱥᱮᱭ ᱟᱪᱠᱟ ᱨᱚᱯᱚᱲ ᱥᱮ, ᱟᱫᱚ ᱩᱱᱟᱹᱜ ᱜᱟᱱ ᱦᱚᱭᱛᱳ ᱥᱟᱡᱟᱣ ᱠᱟᱛᱮ ᱵᱟᱝ ᱤᱧ ᱢᱮᱱ ᱫᱟᱲᱮᱭᱟᱜ ᱠᱟᱱ ᱨᱮᱦᱚᱸ᱾ ᱵᱟᱝ, ᱵᱟᱝ, ᱟᱢ ᱴᱷᱮᱱ ᱠᱷᱚᱱ ᱡᱟᱦᱟᱸ ᱛᱚᱛᱛᱷᱚ ᱨᱟᱠᱟᱵᱟ ᱥᱮ, ᱮᱠᱫᱚᱢ ᱢᱟᱱᱮ ᱥᱟᱹᱨᱤᱭᱟᱜ ᱵᱮᱜᱚᱨ ᱮᱲᱮᱭᱟᱜ ᱜᱮ ᱵᱟᱹᱱᱩᱜᱼᱟ ᱚᱸᱰᱮ᱾ ᱦᱮᱸ, ᱚᱱᱟᱜᱮ᱾ ᱟᱫᱚ ᱤᱧᱟᱹᱜ ᱵᱤᱵᱮᱠ ᱛᱮ ᱡᱟᱦᱟᱸ ᱛᱤᱱᱟᱹᱜ ᱦᱤᱡᱩᱜ ᱠᱟᱱ ᱵᱤᱵᱮᱠ ᱨᱮ, ᱚᱱᱟ ᱠᱚ ᱠᱟᱛᱷᱟ ᱫᱚ ᱢᱮᱱ ᱦᱚᱪᱚᱭᱮᱫᱟᱹᱧ᱾ ᱠᱟᱛᱷᱟ ᱫᱚ ᱟᱨ ᱢᱤᱫᱴᱟᱝ ᱠᱟᱛᱷᱟᱧ ᱢᱮᱱ ᱦᱚᱪᱚᱭᱮᱫᱟ᱾ ᱢᱤᱫᱴᱟᱝ ᱫᱤᱠᱩ ᱛᱮᱠᱚ ᱢᱮᱱᱟ, "ᱫᱷᱚᱨᱚᱢ ᱵᱚᱞᱤᱛᱮ ᱠᱤ ᱵᱩᱡᱷᱟᱭ?" ᱫᱷᱚᱨᱢᱚ ᱵᱚᱞᱤᱛᱮ ᱠᱤ ᱵᱩᱡᱷᱟᱭ? ᱦᱮᱸ᱾ ᱟᱪᱪᱷᱟ, ᱱᱚᱣᱟ ᱨᱮᱫᱚ ᱥᱮ ᱫᱷᱚᱨᱚᱢ ᱫᱚ ᱚᱠᱟᱴᱟᱜ ᱠᱚ ᱢᱮᱛᱟᱜᱼᱟ? ᱦᱮᱸ, ᱦᱮᱸ, ᱦᱮᱸ᱾ ᱛᱚ ᱱᱚᱣᱟ ᱨᱮ ᱠᱚᱛᱚᱠ ᱜᱩᱞᱟ ᱧᱩᱛᱩᱢᱤᱧ ᱞᱟᱹᱭ ᱦᱚᱪᱚᱭᱮᱫᱟ, ᱡᱮ ᱚᱠᱟ ᱠᱚ ᱫᱷᱚᱨᱢᱚ ᱨᱮᱱᱟᱜ ᱞᱚᱠᱠᱷᱚᱱᱤᱧ ᱞᱟᱹᱭᱫᱟ᱾ ᱦᱮᱸ, ᱦᱮᱸ᱾ ᱢᱟᱱᱮ 1 ᱱᱚᱢᱵᱚᱨ ᱨᱮ ᱫᱷᱚᱨᱢᱚ ᱨᱮᱱᱟᱜ ᱞᱚᱠᱠᱷᱚᱱ ᱫᱚ ᱦᱩᱭᱩᱜ ᱠᱟᱱᱟ ᱫᱚᱭᱟ᱾ ᱦᱮᱸ, ᱦᱮᱸ᱾ 2 ᱱᱚᱢᱵᱚᱨ ᱨᱮ ᱚᱦᱤᱝᱥᱟ᱾ ᱦᱮᱸ, ᱦᱮᱸ᱾ 3 ᱱᱚᱢᱵᱚᱨ ᱨᱮ ᱠᱷᱚᱢᱟ᱾ ᱦᱮᱸ, ᱦᱮᱸ᱾ 4 ᱱᱚᱢᱵᱚᱨ ᱨᱮ ᱯᱚᱨᱚᱫᱩᱠᱠᱷᱚ ᱠᱟᱛᱚᱨᱚᱛᱟ᱾ ᱦᱮᱸ᱾ 5 ᱱᱚᱢᱵᱚᱨ ᱨᱮ ᱥᱮᱵᱟ᱾ ᱦᱮᱸ᱾ 6 ᱱᱚᱢᱵᱚᱨ ᱨᱮ ᱥᱚᱛᱭᱚ᱾ ᱦᱮᱸ᱾ 7 ᱱᱚᱢᱵᱚᱨ ᱨᱮ ᱢᱚᱱ ᱠᱮ ᱱᱤᱜᱽᱨᱚᱦᱚ᱾ ᱦᱮᱸ᱾ 8 ᱱᱚᱢᱵᱚᱨ ᱨᱮᱫᱚ ᱚᱥᱛᱷᱮᱭᱚ᱾ ᱦᱮᱸ᱾ 9 ᱱᱚᱢᱵᱚᱨ ᱨᱮ ᱥᱳᱪᱚ᱾ ᱦᱮᱸ᱾ 10 ᱱᱚᱢᱵᱚᱨ ᱨᱮ ᱤᱱᱫᱨᱤᱭᱚ ᱱᱤᱜᱽᱨᱚᱦᱚ᱾ ᱦᱮᱸ᱾ 11 ᱨᱮ ᱱᱤᱨᱢᱚᱞ ᱵᱩᱫᱽᱫᱷᱤ᱾ ᱦᱮᱸ᱾ 12 ᱨᱮ ᱵᱤᱫᱽᱫᱟ᱾ ᱦᱮᱸ᱾ 13 ᱨᱮ ᱚᱠᱨᱳᱫᱷ᱾ ᱦᱮᱸ᱾ 14 ᱨᱮ ᱥᱨᱤᱥᱴᱤᱠᱚᱨᱛᱟᱨ ᱚᱯᱚᱢᱟᱱ ᱱᱟ ᱠᱚᱨᱟ᱾ ᱦᱮᱸ, ᱦᱮᱸ᱾ ᱱᱚᱜᱼᱚ ᱱᱚᱣᱟ ᱜᱮ ᱦᱩᱭᱱᱟ ᱫᱷᱚᱨᱢᱮᱨ ᱞᱚᱠᱠᱷᱚᱱ ᱫᱚ᱾ ᱦᱮᱸ, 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 ᱦᱮᱸ᱾ ᱦᱮᱸ, ᱛᱚ ᱱᱚᱜᱼᱚ ᱱᱚᱰᱮ ᱢᱤᱫᱴᱟᱝ ᱥᱚᱛᱭᱚ ᱠᱟᱛᱷᱟᱧ ᱢᱮᱱ ᱠᱮᱫᱟ᱾ ᱱᱩᱠᱩ ᱡᱟᱦᱟᱸᱭ ᱠᱚ ᱢᱮᱱᱫᱟ ᱥᱟᱹᱨᱤ ᱚᱠᱟ ᱠᱷᱚᱱ ᱧᱟᱢ ᱫᱟ, ᱥᱟᱹᱨᱤ ᱚᱠᱟ ᱠᱷᱚᱱ ᱧᱟᱢ ᱫᱟ, ᱥᱟᱹᱨᱤ ᱫᱚ ᱛᱤᱥ ᱠᱷᱚᱡ? ᱦᱮᱸ, ᱦᱮᱸ, ᱦᱮᱸ᱾ ᱱᱚᱣᱟ ᱠᱚᱫᱚ ᱴᱷᱤᱠ ᱥᱮ ᱵᱮᱴᱷᱤᱠ ᱜᱚᱝᱠᱮᱧ ᱢᱮᱱ ᱦᱚᱪᱚᱭᱮᱫᱟ? ᱮᱠᱫᱚᱢ ᱥᱟᱹᱨᱤ, ᱮᱠᱫᱚᱢ ᱥᱟᱹᱨᱤ᱾ ᱱᱚᱰᱮ ᱮᱲᱮ ᱛᱮᱫ ᱜᱮ ᱵᱟᱹᱱᱩᱜᱼᱟ, ᱦᱮᱸᱪᱚᱝ ᱵᱟᱧᱪᱚᱝ ᱜᱮ ᱵᱟᱹᱱᱩᱜᱼᱟ᱾ ᱟᱫᱚ ᱚᱱᱟ ᱫᱷᱚᱨᱢᱚ ᱢᱟᱱᱮ ᱦᱩᱭᱩᱜ ᱠᱟᱱᱟ ᱥᱩᱥᱛᱷᱚ ᱢᱚᱥᱛᱤᱥᱠᱚ ᱥᱟᱵᱷᱟᱵᱤᱠ ᱫᱚᱦᱚ ᱨᱮᱱᱟᱜ ᱜᱮ, ᱡᱟᱦᱟᱸᱢ ᱫᱷᱟᱨᱚᱱ ᱫᱚᱦᱚᱭᱟ, ᱡᱟᱦᱟᱸ ᱠᱚ ᱞᱚᱠᱠᱷᱚᱱ, ᱡᱟᱦᱟᱸ ᱞᱚᱠᱠᱷᱚᱱ ᱠᱚᱢ ᱞᱟᱹᱭ ᱠᱮᱜᱼᱟ᱾ ᱦᱳᱭ᱾ ᱦᱳᱭ ᱛᱚ᱾ ᱟᱫᱚ ᱱᱚᱜᱼᱚ ᱱᱟ ᱠᱚᱫᱚ ᱱᱩᱠᱩ ᱠᱚᱣᱟᱜ ᱫᱚ ᱚᱱᱟ ᱫᱚ ᱟᱵᱚᱣᱟᱜ ᱫᱚ ᱚᱱᱟ ᱫᱷᱚᱨᱢᱚ ᱪᱚᱨᱪᱟ ᱵᱟᱹᱱᱩᱜ ᱦᱚᱛᱮᱡ ᱛᱮᱜᱮ ᱛᱮᱦᱮᱧ ᱚᱱᱟ ᱫᱷᱚᱨᱚᱢ ᱟᱨ ᱚᱫᱷᱚᱨᱚᱢ ᱨᱮᱱᱟᱜ ᱨᱮᱯᱮᱡ ᱨᱟᱯᱟᱡ ᱦᱚᱛᱮᱡ ᱛᱮᱜᱮ ᱛᱚ ᱠᱟᱹᱭᱡᱟᱹ ᱠᱷᱟᱹᱯᱟᱹᱨᱤ ᱛᱟᱯᱟᱢ ᱠᱚ ᱦᱩᱭᱩᱜ ᱠᱟᱱᱟ᱾ ᱱᱚᱜᱼᱚᱭ ᱡᱮ ᱱᱩᱠᱩ ᱠᱚᱣᱟᱜ ᱯᱨᱟᱭ ᱜᱤᱧ ᱟᱸᱡᱚᱢ ᱮᱫᱟ, ᱥᱟᱹᱨᱤ ᱫᱚ ᱚᱠᱟ ᱠᱷᱚᱡ ᱦᱮᱡ ᱮᱱᱟ? ᱥᱟᱹᱨᱤ ᱫᱚ ᱛᱤᱥ ᱠᱷᱚᱡ ᱦᱮᱡ ᱮᱱᱟ? ᱱᱚᱜᱼᱚ ᱱᱚᱣᱟ ᱫᱚ ᱯᱨᱟᱭ ᱜᱤᱧ ᱟᱸᱡᱚᱢ ᱮᱫᱟ, ᱟᱞᱮ ᱠᱚᱨᱮ ᱦᱚᱸ ᱱᱚᱣᱟ ᱠᱚᱫᱚ ᱠᱚ ᱛᱚᱨᱠᱚ ᱵᱤᱛᱚᱨᱠᱚᱜ ᱜᱮᱭᱟ᱾ ᱦᱮᱸ, ᱦᱮᱸ, ᱦᱮᱸ᱾ ᱡᱮ ᱥᱟᱹᱨᱤ ᱚᱠᱟ ᱠᱷᱚᱡ ᱦᱮᱡ ᱮᱱᱟ? ᱥᱟᱹᱨᱤ ᱫᱚ ᱚᱠᱚᱭ, ᱥᱟᱹᱨᱤ ᱫᱷᱚᱨᱢᱚ ᱨᱮᱱ ᱫᱚ ᱜᱩᱨᱩ ᱚᱠᱚᱭ? ᱥᱟᱹᱨᱤ ᱫᱚ ᱚᱠᱚᱭ ᱯᱨᱚᱪᱟᱨ ᱠᱮᱫᱟ? ᱥᱟᱹᱨᱤ ᱫᱚ ᱛᱤᱥ ᱡᱚᱱᱢᱚᱭᱮᱱᱟ? ᱦᱮᱸ, ᱦᱮᱸ᱾ ᱟᱫᱚ ᱢᱮᱛᱟ ᱠᱚᱣᱟᱹᱧ, ᱞᱟᱦᱟᱛᱮ ᱵᱩᱡᱽ ᱞᱮᱯᱮ, ᱛᱟᱨᱯᱚᱨᱮ ᱤᱧ ᱡᱩᱫᱤ ᱵᱷᱩᱞᱤᱧ ᱢᱮᱱᱟ, ᱚᱱᱟᱨᱮ ᱴᱚᱠᱠᱚᱨ ᱤᱢᱟᱹᱧ ᱯᱮ᱾ ᱦᱮᱸ, ᱦᱮᱸ, ᱦᱮᱸ᱾ ᱠᱟᱛᱷᱟ ᱫᱚ ᱦᱩᱭᱩᱜ ᱠᱟᱱᱟ, ᱤᱧ ᱫᱚ ᱜᱚᱝᱠᱮ ᱢᱤᱫᱴᱟᱝ ᱮᱢᱚᱱ ᱦᱚᱲ ᱠᱟᱹᱱᱟᱹᱧ, ᱤᱧ ᱦᱚᱸ ᱪᱮᱞᱮᱧᱡᱽ ᱤᱧ ᱪᱷᱩᱲᱟᱹᱣ ᱠᱟᱜ ᱠᱟᱱᱟ ᱱᱩᱠᱩ ᱫᱤᱥᱚᱢ ᱨᱮᱱ ᱡᱟᱦᱟᱸᱭ ᱵᱟᱵᱟ ᱛᱟᱠᱚ, ᱜᱚᱜᱚ ᱛᱟᱠᱚ, ᱫᱟᱹᱭ ᱛᱟᱠᱚ, ᱫᱟᱫᱟ ᱛᱟᱠᱚ, ᱵᱚᱭᱦᱟ ᱠᱚ, ᱡᱟᱦᱟᱸ ᱛᱤᱱᱟᱹᱜ ᱠᱚ ᱟᱸᱡᱚᱢᱮᱫ ᱱᱚᱣᱟ, ᱨᱮᱠᱚᱨᱰ ᱛᱟᱞᱟᱝ ᱥᱮ᱾ ᱦᱮᱸ, ᱦᱮᱸ, ᱦᱮᱸ᱾ ᱱᱚᱣᱟ ᱟᱲᱟᱜ ᱛᱟᱞᱟᱝ ᱢᱮ, ᱤᱧ ᱪᱮᱞᱮᱧᱡᱽ ᱤᱧ ᱮᱢᱟᱜ ᱠᱟᱱᱟ ᱡᱮ ᱱᱚᱜᱼᱚ ᱱᱚᱣᱟ ᱠᱚ ᱚᱠᱚᱭᱮ ᱠᱟᱴᱟᱣ ᱛᱤᱧᱟᱹ, ᱠᱟᱴᱟᱣ ᱦᱚᱪᱚᱭ᱾ ᱵᱟᱭ ᱠᱟᱴᱟᱣ ᱫᱟᱲᱮᱭᱟᱜᱼᱟ ᱱᱚᱣᱟ ᱠᱚᱫᱚ᱾ ᱟᱪᱪᱷᱟ, ᱠᱟᱛᱷᱟ ᱫᱚ ᱦᱩᱭᱩᱜ ᱠᱟᱱᱟ, ᱚᱠᱟ ᱠᱷᱚᱡ ᱚᱱᱟ ᱥᱟᱹᱨᱤ ᱚᱠᱟ ᱠᱷᱚᱡ ᱦᱤᱡᱩᱜ ᱠᱟᱱᱟ, ᱚᱱᱟ ᱜᱮᱧ ᱞᱟᱹᱭ ᱮᱫᱟ᱾ ᱦᱮᱸ᱾ ᱱᱩᱠᱩ ᱡᱮ ᱱᱩᱱᱟᱹᱜ ᱜᱟᱱ ᱫᱚᱱᱫᱚ ᱠᱚ ᱨᱟᱠᱟᱵ ᱮᱫᱟ ᱡᱮ ᱥᱟᱹᱨᱤ ᱚᱠᱟ ᱠᱷᱚᱡ ᱦᱮᱡ ᱮᱱᱟ, ᱥᱟᱹᱨᱤ ᱚᱠᱟ ᱠᱷᱚᱡ ᱦᱮᱡ ᱮᱱᱟ᱾ ᱦᱮᱸ, ᱦᱮᱸ, ᱦᱮᱸ᱾ ᱱᱚᱣᱟ ᱟᱵᱚ ᱥᱟᱱᱛᱟᱲ ᱠᱚᱨᱮᱱ ᱵᱚᱸᱜᱟ ᱫᱚ ᱚᱠᱚᱭ ᱠᱟᱱᱟᱭ? ᱢᱟᱨᱟᱝ ᱵᱩᱨᱩ, ᱦᱮᱸ, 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 ᱢᱩᱞ ᱵᱚᱸᱜᱟ᱾ ᱦᱮᱸ᱾ ᱦᱤᱱᱫᱩ ᱠᱚᱨᱮᱱ ᱫᱚ ᱦᱩᱭᱩᱜ ᱠᱟᱱᱟ ᱢᱩᱞ ᱵᱚᱸᱜᱟ ᱫᱚ ᱵᱷᱚᱜᱚᱵᱟᱱ᱾ ᱦᱮᱸ, ᱦᱮᱸ, ᱦᱮᱸ᱾ ᱟᱨ ᱢᱩᱥᱞᱟᱹ ᱠᱚᱨᱮᱱ ᱫᱚ ᱢᱩᱞ ᱵᱚᱸᱜᱟ ᱫᱚ ᱟᱞᱞᱟ᱾ ᱦᱮᱸ, ᱦᱮᱸ᱾ ᱠᱷᱨᱤᱥᱴᱟᱱ ᱨᱮ ᱢᱩᱞ ᱵᱚᱸᱜᱟ ᱤᱥᱥᱚᱨ᱾ ᱦᱮᱸ, ᱦᱮᱸ᱾ ᱚᱱᱠᱟᱜᱮ ᱥᱤᱠᱷ ᱠᱚᱨᱮᱱ ᱫᱚ ᱜᱩᱨᱩ ᱱᱟᱱᱚᱠ ᱠᱚ᱾ ᱦᱮᱸ᱾ ᱮᱭ, ᱛᱟᱨᱯᱚᱨᱮ ᱵᱳᱫᱽᱫᱷᱚ ᱠᱚ, ᱱᱟᱱᱟ ᱨᱚᱠᱚᱢ ᱦᱮᱱᱟᱜ ᱠᱚ ᱛᱟᱵᱚᱱᱟ ᱥᱮ᱾ ᱦᱮᱸ, ᱦᱮᱸ, ᱦᱮᱸ᱾ ᱟᱯᱚᱱ ᱟᱯᱚᱱ ᱫᱷᱚᱨᱢᱚ ᱟᱞᱟᱨᱮᱱ ᱟᱯᱚᱱ ᱟᱯᱚᱱ ᱢᱤᱫ ᱢᱤᱫ ᱜᱚᱴᱮᱡ ᱵᱚᱸᱜᱟ ᱠᱚ ᱥᱟᱵ ᱟᱠᱟᱫ ᱠᱚᱣᱟ᱾ ᱦᱮᱸ, ᱦᱮᱸ, ᱦᱮᱸ᱾ ᱟᱪᱪᱷᱟ, ᱱᱚᱜᱼᱚᱭ ᱡᱮ ᱱᱩᱱᱟᱹᱜ ᱜᱟᱱ ᱧᱩᱛᱩᱢ ᱦᱩᱭᱮᱱ ᱛᱟᱵᱚᱱᱟ ᱵᱷᱤᱱᱟᱹ ᱵᱷᱤᱱᱟᱹ ᱫᱷᱚᱨᱢᱟᱵᱚᱞᱚᱢᱵᱤ ᱨᱮᱱ ᱥᱟᱱᱛᱟᱲ ᱥᱮ ᱦᱚᱲ ᱠᱚ, ᱢᱟᱹᱱᱢᱤ ᱠᱚᱨᱮᱱ, ᱦᱮᱸ, ᱦᱮᱸ, ᱥᱮ ᱫᱤᱠᱩ ᱠᱚᱨᱮᱱ, ᱦᱮᱸ᱾ ᱛᱚ ᱱᱩᱠᱩ ᱡᱩᱫᱤ ᱡᱟᱦᱟᱸ ᱛᱤᱱᱟᱹᱜ ᱵᱚᱸᱜᱟ ᱧᱩᱛᱩᱢ ᱦᱮᱱᱟᱜ, ᱢᱤᱫᱴᱟᱝ ᱧᱩᱛᱩᱢ ᱛᱮᱫᱚ ᱪᱮᱫ ᱞᱮᱠᱟ ᱛᱮᱠᱚ ᱪᱷᱟᱹᱴᱭᱟᱹᱨᱚᱜᱼᱟ? ᱢᱤᱫᱴᱟᱝ ᱧᱩᱛᱩᱢ ᱛᱮ? ᱦᱮᱸ, ᱦᱮᱸ᱾ ᱪᱮᱫ ᱧᱩᱛᱩᱢ ᱛᱮᱠᱚ ᱪᱷᱟᱹᱴᱭᱟᱹᱨᱚᱜᱼᱟ? ᱢᱟᱱᱮ ᱚᱠᱟᱴᱟᱜ, ᱚᱱᱟ ᱡᱚᱛᱚ ᱧᱩᱛᱩᱢ ᱨᱮᱱᱟᱜ ᱢᱤᱫᱴᱟᱝ ᱧᱩᱛᱩᱢ ᱫᱚ ᱚᱠᱟᱴᱟᱜ ᱦᱩᱭᱩᱜᱼᱟ? ᱦᱳᱭ, ᱤᱧ ᱫᱚ ᱱᱚᱜᱼᱚ ᱱᱚᱣᱟ ᱜᱮᱧ ᱞᱟᱹᱭ ᱠᱚ ᱠᱟᱱᱟ, ᱱᱩᱠᱩ ᱥᱟᱱᱟᱢ ᱵᱚᱸᱜᱟ, ᱥᱟᱱᱟᱢ ᱫᱮᱵᱛᱟ, ᱥᱟᱱᱟᱢ ᱟᱵᱚᱨᱮᱱ ᱥᱤᱨᱡᱚᱱᱤᱭᱟᱹ, ᱡᱟᱦᱟᱸ ᱡᱟᱦᱟᱸ ᱫᱷᱚᱨᱢᱚ ᱨᱮᱱ ᱜᱮᱠᱚ ᱛᱟᱦᱮᱱ, ᱢᱤᱫᱴᱟᱝ ᱧᱩᱛᱩᱢ ᱛᱮᱠᱚ ᱪᱷᱟᱹᱴᱭᱟᱹᱨᱚᱜᱼᱟ, ᱫᱷᱚᱨᱢᱚ᱾ ᱱᱩᱠᱩ ᱡᱟᱦᱟᱸ ᱛᱤᱱᱟᱹᱜ ᱵᱚᱸᱜᱟ ᱵᱩᱨᱩ ᱦᱮᱱᱟᱜ ᱠᱚ, ᱥᱤᱨᱡᱚᱱᱤᱭᱟᱹ ᱦᱮᱱᱟᱜ ᱠᱚ, ᱟᱯᱚᱱ ᱟᱯᱚᱱ ᱵᱷᱟᱜᱽ ᱨᱮ, ᱦᱮᱸ, ᱦᱮᱸ, ᱦᱮᱸ᱾ ᱛᱚ ᱢᱤᱫ ᱧᱩᱛᱩᱢ ᱛᱮᱠᱚ ᱪᱷᱟᱹᱴᱭᱟᱹᱨᱚᱜᱼᱟ, ᱫᱷᱚᱨᱢᱚ ᱧᱩᱛᱩᱢ ᱛᱮᱠᱚ ᱪᱷᱟᱹᱴᱭᱟᱹᱨᱚᱜᱼᱟ᱾ ᱟᱨ ᱫᱷᱚᱨᱢᱚ ᱨᱮᱱᱟᱜ ᱚᱯᱚᱨ ᱱᱟᱢ ᱜᱮ ᱦᱩᱭᱩᱜ ᱠᱟᱱᱟ ᱥᱚᱛᱭᱚ ᱥᱮ ᱥᱟᱹᱨᱤ᱾ ᱦᱮᱸ᱾ ᱠᱟᱛᱷᱟ ᱫᱚ ᱤᱧ ᱫᱚ ᱱᱚᱜᱼᱚ ᱱᱟᱧ ᱢᱮᱱ ᱦᱚᱪᱚᱭᱮᱫᱟ, ᱫᱷᱚᱨᱢᱚᱨ ᱚᱯᱚᱨ ᱱᱟᱢ ᱥᱚᱛᱭᱚ ᱥᱮ ᱥᱟᱹᱨᱤ᱾ ᱦᱮᱸ᱾ ᱟᱪᱪᱷᱟ, ᱥᱟᱹᱨᱤ ᱫᱚ ᱚᱠᱟᱴᱟᱜ, ᱥᱚᱛᱭᱚ ᱫᱚ ᱚᱠᱟᱴᱟᱜ? ᱦᱮᱸ᱾ ᱱᱚᱜᱼᱚᱭ ᱡᱮ ᱵᱨᱚᱦᱢᱟᱱᱰᱚ ᱨᱮ ᱦᱮᱸ᱾ ᱡᱟᱦᱟᱸ ᱛᱤᱱᱟᱹᱜ ᱦᱮᱱᱟᱜ ᱜᱨᱚᱦᱚ, ᱱᱚᱠᱷᱚᱛᱨᱚ, ᱡᱟᱦᱟᱸ ᱛᱤᱱᱟᱹᱜ ᱦᱮᱱᱟᱜ, ᱦᱮᱸ᱾ ᱩᱱᱠᱩ ᱢᱤᱫᱴᱟᱝ ᱥᱟᱹᱨᱤ ᱦᱚᱨ ᱛᱮ ᱟᱹᱪᱩᱨᱚᱜ ᱠᱟᱱᱟ᱾ ᱦᱮᱸ, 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 ᱦᱮᱸ᱾ ᱦᱮᱸ ᱵᱟᱝ? ᱦᱮᱸ, ᱦᱮᱸ, ᱦᱮᱸ᱾ ᱱᱩᱠᱩ ᱛᱚ ᱵᱟᱠᱚ ᱵᱚᱡᱚᱲᱚᱜ ᱠᱟᱱᱟ᱾ ᱵᱟᱝ᱾ ᱪᱮᱫᱟᱜ ᱵᱟᱠᱚ ᱵᱚᱡᱚᱲᱚᱜ ᱠᱟᱱᱟ? ᱢᱤᱢᱤᱫ ᱜᱚᱴᱮᱡ ᱦᱚᱨ ᱢᱮᱱᱟᱜ ᱛᱟᱠᱚᱣᱟ, ᱩᱱᱤ ᱥᱨᱤᱥᱴᱤᱠᱚᱨᱛᱟᱭ ᱵᱮᱱᱟᱣ ᱟᱠᱟᱫ ᱠᱚᱣᱟ᱾ ᱟᱢ ᱫᱚ ᱱᱚᱣᱟ ᱦᱚᱨᱛᱮ ᱟᱹᱪᱩᱨᱚᱜ ᱞᱟᱜᱟᱣ ᱢᱮᱭᱟ, ᱟᱢ ᱫᱚ ᱱᱚᱣᱟ ᱦᱚᱨᱛᱮ ᱟᱹᱪᱩᱨᱚᱜ ᱞᱟᱜᱟᱣ ᱢᱮᱭᱟ᱾ ᱦᱮᱸ, ᱦᱮᱸ, ᱦᱮᱸ᱾ ᱛᱟᱦᱞᱮ ᱵᱨᱚᱦᱢᱟᱱᱰᱚ ᱨᱮ ᱟᱹᱰᱤ ᱟᱹᱰᱤ ᱜᱨᱚᱦᱚ ᱦᱮᱱᱟᱜᱼᱟ᱾ ᱦᱮᱸ, ᱦᱮᱸ, ᱦᱮᱸ᱾ ᱛᱟᱦᱞᱮ ᱩᱱᱠᱩ ᱵᱟᱝ ᱠᱚ ᱵᱚᱡᱚᱲᱚᱜ ᱠᱟᱱᱟ᱾ ᱵᱟᱝ᱾ ᱟᱪᱪᱷᱟ, ᱧᱮᱞ ᱢᱮ, ᱟᱪᱪᱷᱟ, ᱚᱱᱮᱠ ᱦᱚᱲ ᱠᱚ ᱞᱚᱠᱠᱷᱚ ᱠᱟᱫᱟ ᱥᱮ ᱥᱩᱨ ᱠᱟᱱᱟ ᱠᱚ, ᱡᱷᱟᱹᱱᱰᱤ ᱮᱱᱮᱡ ᱨᱮ ᱜᱩᱴᱤ ᱠᱚ ᱨᱚᱠᱚ ᱨᱚᱠᱚ ᱠᱚ ᱦᱤᱞᱟᱹᱣ ᱠᱚᱣᱟ᱾ ᱦᱮᱸ, ᱦᱮᱸ, ᱦᱮᱸ᱾ ᱚᱱᱟ ᱫᱚ ᱫᱚᱢᱮ ᱵᱚᱡᱚᱲᱚᱜᱼᱟ ᱥᱮ? ᱫᱚᱢᱮ ᱵᱚᱡᱚᱲᱚᱜᱼᱟ᱾ ᱦᱮᱸ? ᱩᱞᱟᱹᱴ ᱯᱟᱞᱟᱴ ᱨᱟᱠᱟᱵᱼᱟ, ᱜᱷᱚᱱᱮᱠ ᱱᱚᱝᱠᱟ ᱛᱮ ᱨᱟᱠᱟᱵᱼᱟ, ᱜᱷᱟᱱᱮ ᱦᱟᱱᱟ ᱛᱮ ᱨᱟᱠᱟᱵᱼᱟ, ᱜᱷᱚᱱᱮ ᱱᱚᱣᱟ ᱛᱮ ᱨᱟᱠᱟᱵᱼᱟ, ᱦᱮᱸ ᱵᱟᱝ? ᱦᱮᱸ, ᱦᱮᱸ, ᱦᱮᱸ᱾ ᱚᱱᱟ ᱫᱚ ᱵᱚᱡᱚᱲᱚᱜ ᱠᱷᱟᱹᱛᱤᱨ ᱜᱮᱛᱚ ᱚᱱᱠᱟᱜᱼᱟ ᱥᱮ, ᱦᱩᱞᱞᱟᱹ ᱠᱷᱟᱹᱛᱤᱨ ᱜᱮ᱾ ᱦᱮᱸ, ᱦᱮᱸ᱾ ᱛᱟᱦᱞᱮ ᱟᱵᱚ ᱵᱨᱚᱦᱢᱟᱱᱰᱚ ᱨᱮ ᱟᱹᱰᱤ ᱩᱛᱟᱹᱨ ᱛᱚ ᱟᱹᱪᱩᱨᱚᱜ ᱠᱟᱱᱟ, ᱟᱹᱰᱤ ᱩᱛᱟᱹᱨ ᱨᱚᱠᱚ ᱨᱚᱠᱚᱜ ᱠᱟᱱᱟ᱾ ᱦᱮᱸ, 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 ᱦᱮᱸ᱾ ᱦᱮᱸ, ᱥᱤᱨᱡᱚᱱᱤᱭᱟᱹ ᱛᱮ ᱨᱚᱠᱚ ᱨᱚᱠᱚᱭᱮᱫᱟ᱾ ᱦᱮᱸ, ᱦᱮᱸ, ᱦᱮᱸ᱾ ᱛᱟᱦᱞᱮ ᱚᱱᱟ ᱫᱚ ᱪᱤᱠᱟᱛᱮ ᱵᱟᱝ ᱵᱚᱡᱚᱲᱚᱜ ᱠᱟᱱᱟ? ᱦᱮᱸ, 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 ᱦᱮᱸ᱾ ᱩᱱᱤᱭ ᱵᱟᱲᱟᱭᱟ ᱡᱮ ᱵᱚᱡᱚᱲ ᱦᱚᱪᱚ ᱞᱮᱠᱷᱟᱡ ᱜᱮ ᱯᱨᱚᱞᱚᱭ ᱦᱤᱡᱩᱜᱼᱟ᱾ ᱦᱮᱸ, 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 ᱦᱮᱸ᱾ ᱛᱟᱦᱞᱮ ᱚᱱᱮ ᱡᱮ ᱢᱤᱫᱴᱟᱝ ᱩᱱᱠᱩ ᱦᱚᱨ ᱮ ᱮᱢ ᱠᱟᱜ ᱠᱚᱣᱟ, ᱚᱱᱟ ᱦᱚᱨ ᱜᱮᱛᱚ ᱥᱟᱹᱨᱤ᱾ ᱦᱮᱸ, ᱚᱱᱟ ᱥᱟᱹᱨᱤ, ᱦᱮᱸ᱾ ᱛᱟᱦᱞᱮ ᱚᱱᱟ ᱥᱟᱹᱨᱤ ᱨᱮ ᱡᱚᱛᱚ ᱠᱷᱚᱱ ᱢᱮᱱᱟᱜ ᱠᱚᱣᱟ, ᱦᱮᱸ᱾ ᱛᱚᱛᱚ ᱠᱷᱚᱱ ᱫᱚ ᱱᱟᱯᱟᱭ ᱛᱮ ᱦᱮᱱᱟᱜ ᱠᱚᱣᱟ᱾ ᱦᱮᱸ, ᱦᱮᱸ, ᱦᱮᱸ᱾ ᱟᱨ ᱱᱚᱣᱟ ᱡᱟᱦᱟᱸᱭ ᱡᱩᱫᱤ ᱠᱚ ᱠᱟᱴᱟᱣ ᱛᱤᱧ ᱠᱷᱟᱡ, ᱠᱟᱴᱟᱣ ᱦᱚᱪᱚ ᱠᱚ, ᱤᱧ ᱫᱩᱱᱤᱭᱟᱹ ᱨᱤᱧ ᱪᱷᱚᱲᱟᱣ ᱟᱠᱟᱫ ᱠᱟᱱᱟ᱾ ᱵᱟᱠᱚ ᱫᱟᱲᱮᱭᱟᱜᱼᱟ, ᱱᱚᱣᱟ ᱨᱮᱱᱟᱜ ᱵᱤᱠᱚᱞᱯᱚ ᱨᱟᱥᱛᱟ ᱜᱮ ᱵᱟᱹᱱᱩᱜᱼᱟ᱾ ᱵᱟᱹᱱᱩᱜᱼᱟ᱾ ᱦᱮᱸ᱾ ᱟᱫᱚ ᱚᱱᱟ ᱦᱚᱛᱮᱡ ᱛᱮ ᱤᱧ ᱫᱚ ᱟᱸᱡᱚᱢᱤᱭᱟᱹ ᱠᱚᱴᱷᱮᱱ ᱤᱧ ᱦᱚᱧ ᱢᱮᱱᱫᱟ, ᱪᱮᱞᱮᱧᱡᱽ ᱠᱟᱜ ᱠᱟᱹᱱᱟᱹᱧ ᱡᱮ ᱱᱚᱣᱟ ᱫᱚ ᱤᱧ ᱠᱤ ᱵᱷᱩᱞᱤᱧ ᱢᱮᱱᱫᱟ? ᱵᱟᱝ, ᱵᱟᱝ, ᱵᱟᱝ᱾ ᱟᱨ ᱵᱷᱩᱞ ᱠᱷᱟᱡ ᱫᱚ ᱤᱧ ᱦᱚᱸ ᱵᱩᱡᱷᱟᱹᱣ ᱤᱧ ᱢᱟᱠᱚ᱾ ᱦᱮᱸ, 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 ᱦᱮᱸ᱾ ᱛᱚ ᱦᱩᱜᱼᱩ ᱱᱩᱠᱩ ᱢᱟᱹᱱᱢᱤ ᱪᱮᱫ ᱮᱢ ᱢᱮᱛᱟ ᱠᱚᱣᱟ, ᱡᱟᱦᱟᱸ ᱠᱚ ᱢᱮᱛᱟᱜ ᱠᱟᱱᱟ, ᱪᱮᱫ ᱢᱤᱫᱴᱟᱝ ᱦᱤᱱᱫᱤ ᱠᱟᱛᱷᱟ ᱛᱤᱧ ᱟᱸᱡᱚᱢ ᱜᱚᱫᱟ ᱡᱮ ᱯᱟᱛᱷᱚᱨ ᱠᱚ ᱥᱤᱡᱷᱟᱱᱟ ᱟᱨ ᱢᱩᱨᱠᱷᱩ ᱠᱚ ᱥᱟᱢᱡᱷᱟᱱᱟ ᱫᱩᱱᱩ ᱵᱚᱨᱟᱵᱚᱨ ᱦᱚᱛᱟ ᱦᱟᱭ᱾ ᱦᱮᱸ᱾ ᱢᱟᱱᱮ ᱵᱟᱱᱟᱨ ᱜᱮ ᱥᱚᱢᱟᱱ ᱜᱮᱭᱟ᱾ ᱥᱚᱢᱟᱱ ᱜᱮᱭᱟ, ᱢᱟᱱᱮ ᱢᱩᱨᱠᱷᱩ ᱵᱩᱡᱷᱟᱹᱣ ᱦᱚᱸ ᱡᱟ ᱟᱨ ᱫᱷᱤᱨᱤ ᱤᱥᱤᱱ ᱦᱚᱸ ᱛᱟ᱾ ᱦᱮᱸ, ᱦᱮᱸ, ᱦᱮᱸ᱾ ᱦᱮᱸ, ᱫᱷᱤᱨᱤ ᱫᱚ ᱟᱢ ᱫᱚ ᱡᱟᱦᱟᱸ ᱛᱤᱱᱟᱹᱜ ᱦᱮᱰᱮᱡ ᱢᱮᱥᱮ ᱫᱟᱜ ᱨᱮ, ᱦᱮᱸ᱾ ᱫᱟᱠᱟ ᱞᱮᱠᱟ ᱫᱚ ᱵᱟᱢ ᱡᱟᱹᱣ ᱦᱚᱪᱚ ᱫᱟᱲᱮᱭᱟᱜᱼᱟ᱾ ᱟᱨ ᱡᱮ ᱜᱮ ᱠᱟᱹᱴᱤᱡ ᱦᱚᱸ ᱚᱱᱟ ᱨᱮᱱᱟᱜ ᱤᱭᱟᱹ, ᱪᱮᱫ ᱤᱧ ᱢᱮᱱᱟ, ᱠᱟᱹᱴᱤᱡ ᱪᱷᱟᱯ ᱜᱮ ᱵᱟᱝ ᱯᱟᱲᱟᱜᱼᱟ ᱡᱮ ᱤᱥᱤᱱ ᱨᱮᱱᱟᱜ, ᱡᱮ ᱚᱸᱰᱮ ᱠᱟᱹᱴᱤᱡ ᱤᱥᱤᱱ ᱤᱭᱟᱹᱭᱮᱱᱟ, ᱯᱩᱦᱩᱭᱮᱱᱟ ᱥᱮ ᱠᱟᱹᱴᱤᱡ ᱞᱟᱹᱵᱤᱫ ᱮᱱᱟ᱾ ᱦᱮᱸ, ᱦᱮᱸ᱾ ᱟᱨ ᱢᱤᱫᱴᱟᱝ ᱦᱩᱭᱩᱜ ᱠᱟᱱᱟ ᱜᱚᱝᱠᱮ, ᱮᱵᱟᱨᱮ ᱡᱚᱠᱷᱚᱱ ᱢᱮᱱ ᱫᱟᱠᱚ ᱚᱦᱤᱝᱥᱟ ᱠᱟᱛᱷᱟ, ᱦᱮᱸ, ᱦᱮᱸ, ᱦᱮᱸ᱾ ᱢᱤᱫᱴᱟᱝ ᱫᱷᱚᱨᱢᱚ ᱨᱤᱧ ᱞᱟᱹᱭ ᱠᱮᱫ ᱛᱟᱞᱟᱝᱟ, ᱫᱷᱚᱨᱢᱚ ᱨᱮᱱᱟᱜ ᱞᱚᱠᱠᱷᱚᱱ ᱚᱦᱤᱝᱥᱟ᱾ ᱦᱮᱸ, ᱦᱮᱸ᱾ ᱟᱫᱚ ᱛᱟᱦᱞᱮ ᱮᱵᱟᱨᱮ ᱱᱩᱠᱩ ᱵᱤᱨᱳᱫᱷ ᱨᱤᱧ ᱞᱟᱲᱟᱜᱼᱟ ᱥᱮ ᱵᱟᱹᱧ ᱞᱟᱲᱟᱜᱼᱟ? ᱮᱠᱫᱚᱢ, ᱱᱚᱣᱟ ᱠᱤ ᱢᱤᱫᱴᱟᱝ ᱠᱟᱛᱷᱟ ᱠᱟᱱᱟ? ᱧᱮᱞ ᱢᱮ, ᱩᱱᱠᱩ ᱫᱚ ᱢᱩᱨᱠᱷᱚ ᱢᱟᱱᱮ ᱧᱮᱞᱟᱢ, ᱩᱱᱤ ᱫᱚ ᱟᱡ ᱞᱟᱹᱜᱤᱫ ᱦᱚᱸ ᱵᱟᱭ ᱪᱤᱠᱟᱹᱭᱟ ᱟᱨ ᱦᱚᱲ ᱞᱟᱹᱜᱤᱫ ᱦᱚᱸ ᱵᱟᱭ ᱪᱤᱠᱟᱹᱭᱟ᱾ ᱦᱮᱸ, ᱩᱱᱠᱩ ᱜᱮ ᱢᱩᱨᱠᱷᱚ ᱫᱚ᱾ ᱦᱳᱭ᱾ ᱟᱫᱚ ᱟᱢ ᱫᱚᱢ ᱪᱤᱠᱟᱹᱭᱮᱫᱟ, ᱢᱤᱫᱴᱮᱱ ᱦᱚᱲ ᱱᱟᱯᱟᱭ ᱛᱟᱦᱮᱱ ᱞᱟᱹᱜᱤᱫ ᱦᱚᱨ, ᱥᱟᱹᱨᱤ ᱦᱚᱨ ᱰᱟᱦᱟᱨᱮᱢ ᱛᱤᱭᱟᱹᱣ ᱫᱚᱦᱚ ᱠᱟᱜ ᱠᱟᱱᱟ ᱡᱮ ᱱᱚᱣᱟ ᱵᱮᱱᱟᱣ ᱠᱟᱜ ᱠᱷᱟᱱ ᱱᱚᱝᱠᱟᱛᱮ ᱱᱟᱯᱟᱭ ᱠᱚ ᱛᱟᱦᱮᱱᱟ᱾ ᱚᱱᱟ ᱫᱚ ᱥᱟᱹᱨᱤ ᱦᱚᱨ ᱠᱟᱱᱟ, ᱥᱟᱹᱨᱤ ᱫᱷᱚᱨᱚᱢ ᱠᱟᱱᱟ, ᱥᱟᱹᱨᱤ ᱫᱷᱚᱨᱚᱢ ᱠᱟᱱᱟ, ᱥᱟᱹᱨᱤᱭᱟᱜ ᱵᱚᱱ ᱫᱷᱟᱨᱚᱱ ᱫᱚᱦᱚᱭᱮᱫᱟ, ᱫᱚᱦᱚ ᱵᱟᱲᱟᱭ ᱫᱟᱵᱚᱱ᱾ ᱦᱮᱸ᱾ ᱢᱟᱱᱮ ᱫᱤᱱ ᱢᱟᱱᱮ ᱡᱤᱣᱤ ᱨᱮ ᱟᱜᱷᱟᱛ ᱵᱤᱜᱷᱟᱛ ᱧᱟᱢ ᱠᱟᱛᱮ, ᱡᱟᱦᱟᱸ ᱫᱚ, ᱢᱟᱱᱮ ᱫᱷᱚᱢᱚᱠ ᱧᱟᱢ ᱠᱟᱛᱮ ᱡᱟᱦᱟᱸᱢ ᱫᱚᱦᱚᱭᱮᱫᱟ, ᱚᱱᱟᱜᱮ ᱫᱷᱚᱨᱚᱢ᱾ ᱦᱮᱸ, ᱛᱟᱦᱞᱮ ᱟᱢ ᱫᱚ ᱟᱜᱷᱟᱛ ᱵᱤᱜᱷᱟᱛ ᱧᱟᱢᱚᱜ ᱠᱟᱱ ᱛᱮ ᱮᱱᱛᱮ ᱦᱚᱨ ᱰᱟᱦᱟᱨᱮᱢ, ᱥᱟᱹᱨᱤ ᱦᱚᱨ ᱰᱟᱦᱟᱨᱮᱢ ᱪᱤᱭᱟᱹᱣ ᱠᱟᱜ ᱠᱟᱱᱟ, ᱟᱨ ᱩᱱᱤ ᱢᱩᱨᱠᱷᱚ ᱫᱚ ᱟᱡ ᱞᱟᱹᱜᱤᱫ ᱦᱚᱸ ᱵᱟᱭ ᱪᱤᱭᱟᱹᱣ ᱫᱟᱲᱮᱭᱟᱜ ᱠᱟᱱᱟ ᱟᱨ ᱦᱚᱲ ᱞᱟᱹᱜᱤᱫ ᱦᱚᱸ ᱵᱟᱭ᱾ ᱟᱨ ᱡᱩᱱᱤᱭ ᱪᱤᱭᱟᱹᱣ ᱮᱫᱟ, ᱩᱱᱤ ᱫᱚ ᱩᱱᱤ ᱥᱚᱭᱛᱟᱱ ᱞᱮᱠᱟ ᱠᱟᱛᱮ, ᱟᱫᱚ ᱩᱱᱤ ᱫᱚ ᱥᱟᱨᱟ ᱟᱝᱥᱤ ᱠᱟᱛᱮ ᱜᱮ ᱨᱩᱣᱟᱹᱲᱮ ᱠᱟᱱᱟ᱾ ᱦᱳᱭ᱾ ᱦᱮᱸ᱾ ᱟᱫᱚ ᱱᱚᱰᱮ ᱟᱨᱚ ᱢᱤᱫᱴᱟᱝ ᱟᱪᱪᱷᱟ, ᱦᱟᱯᱮ ᱠᱟᱹᱴᱤᱡ ᱤᱧ ᱰᱤᱥᱴᱟᱵ ᱮᱫ ᱢᱮ, ᱦᱟᱯᱮ ᱩᱱᱤ ᱴᱨᱟᱠᱴᱟᱨ ᱵᱟᱞᱟᱭ ᱯᱷᱳᱱ ᱮᱫᱟ, ᱦᱮᱸ ᱥᱮ? ᱟᱪᱪᱷᱟ, ᱟᱪᱪᱷᱟ᱾ ᱦᱮᱸ, ᱟᱨ ᱦᱮᱸ ᱤᱭᱟᱹᱭᱮᱫ ᱢᱮ, ᱨᱤᱥᱤᱵᱷ ᱢᱮ᱾ যে ব্যক্তির সঙ্গে আপনি কথা বলছেন, তিনি আপনার কলটি হোল্ডে রেখেছেন। অনুগ্রহ করে লাইনে থাকুন। आप जिस व्यक्ति से बात कर रहे हैं, उन्होंने आपके कॉल को होल्ड पर रखा है। कृपया लाइन पर बने रहें। The person you are speaking with has put your call on hold. Please stay on the line. যে ব্যক্তির সঙ্গে আপনি কথা বলছেন, তিনি আপনার কলটি হোল্ডে রেখেছেন। অনুগ্রহ করে লাইনে থাকুন। आप जिस व्यक्ति से बात कर रहे हैं, उन्होंने आपके कॉल को होल्ड पर रखा है। कृपया लाइन पर बने रहें। The person you are speaking with has put your call on hold. Please stay on the line. যে ব্যক্তির সঙ্গে আপনি কথা বলছেন, তিনি আপনার কলটি হোল্ডে রেখেছেন। অনুগ্রহ করে লাইনে থাকুন। आप जिस व्यक्ति से बात कर रहे हैं, उन्होंने आपके कॉल को होल्ड पर रखा है। कृपया लाइन पर बने रहें। ᱦᱮᱞᱳ᱾ ᱦᱮᱸ ᱜᱚᱝᱠᱮ, ᱡᱚᱦᱟᱨ ᱜᱮ᱾ ᱦᱮᱸ, ᱢᱟ ᱥᱟᱹᱨᱤ ᱫᱚ ᱥᱟᱹᱨᱤ ᱢᱟᱱᱟ ᱡᱚᱦᱟᱨ ᱜᱮ᱾ ᱦᱟᱯᱮ ᱚᱱᱟ ᱴᱨᱟᱠᱴᱟᱨ ᱢᱟᱱᱮ ᱦᱚᱞᱟ ᱵᱟᱝ ᱞᱮ ᱫᱟᱲᱮᱭᱟᱫᱟ, ᱦᱚᱞᱟ ᱢᱤᱫᱴᱮᱱ ᱦᱮᱱ ᱴᱨᱟᱠᱴᱟᱨ ᱞᱮ ᱯᱷᱟᱸᱥᱟᱣ ᱮᱱᱟ, ᱵᱩᱡᱽ? ᱟᱪᱪᱷᱟ, ᱟᱪᱪᱷᱟ᱾ ᱦᱮᱸ, ᱟᱫᱚ ᱛᱟᱦᱞᱮ ᱛᱮᱦᱮᱧᱟᱜ ᱠᱟᱹᱢᱤᱱ ᱢᱮᱱᱟᱜ ᱠᱚᱣᱟ, ᱦᱚᱞᱟ ᱠᱟᱹᱢᱤᱱ ᱵᱟᱝ ᱞᱟᱜᱟᱣ ᱫᱟᱲᱮ ᱦᱩᱭᱱᱟ, ᱟᱫᱚ ᱥᱟᱨᱟ ᱠᱷᱚᱱ ᱜᱮ ᱰᱮᱞᱤ ᱜᱮ ᱦᱟᱸᱜ ᱠᱚ ᱛᱟᱦᱮᱱ ᱠᱟᱱᱟ, ᱤᱱᱟᱹ ᱛᱮᱫᱚ ᱚᱥᱩᱵᱤᱫᱷᱟ ᱫᱚ ᱵᱟᱹᱱᱩᱜᱼᱟ᱾ ᱟᱫᱚ ᱛᱮᱦᱮᱧ ᱫᱚ ᱢᱤᱫ ᱴᱨᱟᱠᱴᱟᱨ ᱟᱹᱜᱩ ᱦᱩᱭᱩᱜ ᱠᱟᱱᱟ, ᱛᱮᱦᱮᱧ ᱥᱤ ᱠᱟᱛᱮ ᱛᱮᱦᱮᱧ ᱨᱚᱦᱚᱭ ᱦᱚᱪᱚ ᱠᱚ ᱦᱩᱭᱩᱜᱼᱟ, ᱢᱤᱫ ᱫᱷᱟᱨᱮ ᱫᱚᱞᱮ ᱨᱚᱦᱚᱭ ᱟᱠᱟᱫᱼᱟ᱾ ᱦᱮᱸ, ᱦᱮᱸ᱾ ᱟᱫᱚ ᱩᱱᱤ ᱛᱟᱦᱞᱮ ᱴᱨᱟᱠᱴᱟᱨ ᱢᱟᱹᱞᱤᱠ ᱮ ᱯᱷᱳᱱ ᱠᱮᱜᱼᱟ᱾ ᱟᱪᱪᱷᱟ, ᱴᱷᱤᱠ ᱜᱮᱭᱟ᱾ ᱦᱮᱸ᱾ ᱟᱫᱚ ᱦᱮᱸ, ᱢᱟ, ᱟᱫᱚ ᱢᱟ ᱞᱟᱹᱭ ᱛᱟᱞᱟᱝ ᱢᱮ᱾ ᱟᱫᱚ ᱮᱵᱟᱨᱮ ᱱᱚᱜᱼᱚᱭ ᱡᱮ ᱢᱤᱫᱴᱟᱝ ᱚᱦᱤᱝᱥᱟ ᱚᱠᱨᱳᱫᱷ ᱠᱟᱛᱷᱟ ᱢᱤᱫᱴᱟᱝ ᱫᱷᱚᱨᱢᱚ ᱨᱮ ᱦᱤᱡᱩᱜ ᱠᱟᱱ, ᱦᱮᱸ, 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 ᱦᱮᱸ᱾ ᱛᱟᱦᱞᱮ ᱚᱱᱟ ᱠᱚᱫᱚ ᱥᱚᱵ ᱥᱚᱢᱚᱭ ᱢᱟᱱᱟᱣ ᱩᱪᱤᱛ ᱦᱚᱸᱛᱚ ᱵᱟᱝ ᱠᱟᱱᱟ᱾ ᱵᱟ, ᱵᱟ᱾ ᱫᱷᱚᱨᱢᱚ ᱨᱮᱦᱚᱸ ᱟᱨᱚ ᱢᱤᱫᱴᱟᱝ ᱠᱟᱛᱷᱟ, ᱢᱤᱫᱴᱟᱝ ᱱᱚᱝᱠᱟ ᱦᱮᱱᱟᱜᱼᱟ᱾ ᱦᱮᱸ, ᱦᱮᱸ᱾ ᱥᱚᱝᱥᱠᱨᱤᱛ ᱛᱮᱠᱚ ᱢᱮᱱᱟ, "ᱥᱚᱴᱷᱮ ᱥᱟᱴᱴᱷᱚᱝ ᱥᱚᱢᱟᱪᱚᱨᱮᱛ᱾" ᱦᱮᱸ᱾ ᱵᱟᱝᱞᱟ ᱠᱟᱛᱷᱟ ᱫᱚ ᱦᱩᱭᱩᱜ ᱠᱟᱱᱟ, "ᱥᱚᱴᱷᱚᱛᱟ ᱞᱳᱠᱮᱨ ᱠᱟᱪᱷᱮ ᱥᱚᱴᱷᱚᱛᱟ ᱠᱚᱨᱟ ᱩᱪᱤᱛ᱾" ᱦᱮᱸ, ᱦᱮᱸ, ᱦᱮᱸ᱾ ᱢᱟᱱᱮ ᱵᱟᱹᱲᱤᱡ ᱦᱚᱲ ᱴᱷᱮᱱ ᱫᱚ ᱵᱟᱹᱲᱤᱡ ᱜᱮ ᱠᱚᱨᱟᱣ ᱫᱚᱨᱠᱟᱨ, ᱚᱱᱟ ᱜᱮᱛᱟᱢ ᱫᱷᱚᱨᱢᱚ ᱫᱚ᱾ ᱦᱮᱸ, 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 ᱦᱮᱸ᱾ ᱡᱮᱢᱚᱱ ᱨᱟᱢᱟᱭᱚᱱ ᱨᱮ ᱡᱷᱚᱜᱽᱲᱟ ᱦᱩᱭ ᱠᱟᱱᱟ, ᱢᱚᱦᱟᱵᱷᱟᱨᱚᱛ ᱨᱮᱦᱚᱸ ᱡᱷᱚᱜᱽᱲᱟ ᱦᱩᱭ ᱠᱟᱱᱟ, ᱚᱱᱟ ᱫᱚ ᱯᱨᱚᱢᱟᱱ ᱵᱚᱱ ᱧᱮᱞ ᱮᱫᱟ᱾ ᱦᱮᱸ, ᱦᱮᱸ, ᱦᱮᱸ᱾ ᱥᱟᱹᱨᱤ ᱠᱟᱱ ᱪᱟᱦᱮ ᱠᱟᱞᱯᱚᱱᱤᱠ ᱠᱟᱱ, ᱮᱠᱷᱚᱱ ᱵᱚᱱ ᱧᱮᱞ ᱧᱟᱢ ᱮᱫᱟ ᱥᱮ ᱵᱳᱭ ᱨᱮᱫᱚ᱾ ᱦᱮᱸ, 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 ᱦᱮᱸ᱾ ᱦᱮᱸ? ᱦᱮᱸ᱾ ᱛᱚ ᱠᱟᱛᱷᱟ ᱫᱚ ᱱᱚᱜᱼᱚ ᱱᱚᱣᱟ, ᱱᱩᱠᱩ ᱠᱚᱫᱚ ᱢᱮᱱᱫᱟᱹᱧ ᱵᱟᱹᱲᱤᱡ ᱦᱚᱲ ᱴᱷᱮᱱ ᱫᱚ ᱯᱨᱚᱛᱤᱵᱟᱫ ᱞᱟᱜᱟᱜᱼᱟ, ᱵᱟᱹᱲᱤᱡ ᱦᱚᱲ ᱴᱷᱮᱱ ᱫᱚ ᱡᱷᱚᱜᱽᱲᱟ ᱦᱚᱸ ᱞᱟᱜᱟᱜᱼᱟ, ᱠᱟᱨᱚᱱ ᱚᱱᱟ ᱜᱮ ᱫᱷᱚᱨᱢᱚ᱾ ᱦᱮᱸ, ᱦᱮᱸ, ᱫᱷᱚᱨᱢᱚ ᱟᱣᱛᱟ ᱨᱮᱜᱮ ᱯᱟᱲᱟᱜ ᱠᱟᱱᱟ᱾ ᱦᱮᱸ, ᱦᱮᱸ, ᱦᱮᱸ᱾ ᱟᱨ ᱱᱩᱠᱩ ᱡᱟᱦᱟᱸᱭ ᱠᱚ ᱞᱟᱹᱞᱟᱹᱭ ᱠᱟᱱᱟ, ᱥᱟᱨᱱᱟ ᱫᱚ ᱟᱹᱰᱤ ᱩᱛᱟᱹᱨ, ᱥᱟᱨᱱᱟ ᱫᱚ ᱟᱹᱰᱤ ᱩᱛᱟᱹᱨ, ᱩᱱᱠᱩ ᱵᱤᱨᱳᱫᱷ ᱨᱮᱢᱟ ᱤᱧ ᱢᱟ ᱯᱨᱟᱭᱤᱧ ᱨᱚᱲᱮᱫ᱾ ᱠᱤᱱᱛᱩ ᱟᱹᱰᱤ ᱩᱛᱟᱹᱨ ᱦᱩᱭ ᱦᱚᱪᱚᱜ ᱯᱮᱥᱮ, ᱠᱤᱱᱛᱩ ᱵᱟᱯ ᱮᱴᱮᱠᱟ᱾ ᱵᱟᱝ, ᱵᱟᱝ, ᱵᱟᱝ᱾ ᱯᱟᱹᱦᱤᱞ ᱵᱷᱤᱰᱤᱭᱳ ᱨᱤᱧ ᱞᱟᱹᱭ ᱟᱠᱟᱫ ᱛᱟᱞᱟᱝᱟ᱾ ᱦᱮᱸ, ᱦᱮᱸ, ᱟᱨᱦᱚᱸ ᱱᱤᱭᱟᱹ ᱵᱟᱨᱤᱧ ᱞᱟᱹᱞᱟᱹᱭ ᱠᱟᱱᱟ᱾ ᱦᱮᱸ᱾ ᱡᱚᱠᱷᱚᱱ ᱥᱨᱤ ᱠᱨᱤᱥᱱᱚ ᱴᱷᱮᱡ ᱚᱨᱡᱩᱱ ᱟᱨ ᱫᱩᱨᱡᱳᱫᱷᱚᱱ ᱠᱤᱱ ᱪᱟᱞᱟᱣ ᱞᱮᱱᱟ, ᱦᱮᱸ, ᱦᱮᱸ, ᱦᱮᱸ᱾ ᱢᱟᱱᱮ ᱜᱚᱲᱚᱜ ᱞᱟᱹᱜᱤᱫ ᱛᱮ, ᱦᱮᱸ, ᱦᱮᱸ᱾ ᱛᱟᱦᱞᱮ ᱥᱨᱤ ᱠᱨᱤᱥᱱᱚ ᱢᱟᱭ ᱡᱟᱹᱯᱤᱫ ᱦᱟᱛᱟᱲ ᱟᱠᱟᱫ ᱛᱟᱦᱮᱸᱫ᱾ ᱦᱮᱸ, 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 ᱦᱮᱸ᱾ ᱫᱩᱨᱡᱳᱫᱷᱚᱱ ᱫᱚ ᱞᱟᱦᱟᱛᱮᱭ ᱥᱮᱱ ᱟᱠᱟᱱᱟ, ᱵᱚᱦᱚᱜ ᱥᱮᱫ ᱨᱮᱭ ᱫᱩᱲᱩᱵ ᱟᱠᱟᱱᱟ᱾ ᱦᱮᱸ, ᱦᱮᱸ, ᱦᱮᱸ᱾ ᱚᱨᱡᱩᱱ ᱫᱚ ᱛᱟᱭᱚᱢ ᱛᱮᱭ ᱥᱮᱱ ᱟᱠᱟᱱᱟ, ᱦᱮᱸ, ᱦᱮᱸ᱾ ᱡᱟᱸᱜᱟ ᱥᱮᱫ ᱨᱮᱭ ᱫᱩᱲᱩᱵ ᱟᱠᱟᱱᱟ᱾ ᱦᱮᱸ, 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 ᱦᱮᱸ᱾ ᱛᱟᱦᱞᱮ ᱡᱚᱠᱷᱚᱱᱮ ᱵᱮᱨᱮᱫ ᱮᱱᱟ, ᱦᱮᱸ᱾ ᱞᱟᱦᱟ ᱥᱮᱫ ᱫᱚ, ᱞᱟᱦᱟ ᱛᱮᱫᱚ ᱚᱨᱡᱩᱱ ᱜᱮᱭ ᱧᱮᱞ ᱧᱟᱢ ᱠᱮᱫᱮᱭᱟ ᱡᱚᱠᱷᱚᱱᱮ ᱮᱵᱷᱮᱱ ᱮᱱᱟ᱾ ᱦᱮᱸ, ᱦᱮᱸ᱾ ᱛᱟᱦᱞᱮ ᱮᱵᱟᱨᱮ ᱩᱱᱤᱭ ᱠᱩᱞᱤ ᱠᱮᱫᱮᱭᱟ, "ᱪᱮᱫ ᱞᱟᱹᱜᱤᱫ ᱮᱢ ᱦᱮᱡ ᱠᱟᱱᱟ?" ᱟᱫᱚᱭ ᱢᱮᱱᱫᱟ, "ᱟᱞᱮᱭᱟᱜ ᱱᱚᱝᱠᱟ ᱱᱚᱝᱠᱟ ᱫᱷᱚᱨᱢᱚ ᱡᱩᱫᱽᱫᱷᱚ ᱦᱩᱭᱩᱜ ᱠᱟᱱᱟ, ᱜᱚᱲᱚ ᱟᱹᱧ ᱢᱮ᱾" ᱦᱮᱸ᱾ ᱤᱱᱟᱹᱜ ᱛᱮᱜᱮ ᱱᱚᱛᱮ ᱧᱮᱞᱮ ᱠᱟᱱᱟ ᱟᱨᱚ ᱫᱩᱨᱡᱳᱫᱷᱚᱱ ᱦᱚᱸ ᱵᱚᱦᱚᱜ ᱥᱮᱫ ᱫᱩᱲᱩᱵ ᱟᱠᱟᱱᱟ᱾ ᱦᱮᱸ, ᱦᱮᱸ, ᱦᱮᱸ᱾ ᱛᱟᱦᱞᱮ ᱩᱱᱤ ᱦᱚᱸᱭ ᱢᱮᱛᱟᱭ ᱠᱟᱱᱟ, "ᱟᱢ ᱫᱚ ᱪᱮᱫ ᱞᱟᱹᱜᱤᱫ ᱮᱢ ᱦᱮᱡ ᱠᱟᱱᱟ?" ᱢᱮᱱᱫᱟᱭ, ᱩᱱᱤ ᱦᱚᱸᱭ ᱢᱮᱱᱫᱟ, "ᱫᱷᱚᱨᱢᱚ ᱡᱩᱫᱽᱫᱷᱚ ᱦᱩᱭᱩᱜ ᱞᱟᱹᱜᱤᱫᱚᱜ ᱠᱟᱱᱟ, ᱦᱮᱸ, ᱦᱮᱸ, ᱦᱮᱸ᱾ ᱟᱢ ᱜᱚᱲᱚᱣᱟᱹᱧ ᱢᱮ᱾" ᱦᱮᱸ, ᱦᱮᱸ᱾ ᱟᱫᱚ ᱮᱵᱟᱨᱮ ᱩᱱᱤ ᱛᱚ ᱵᱟᱱᱟ ᱦᱚᱲ ᱠᱤᱱ ᱢᱮᱱᱫᱟ ᱜᱚᱲᱚᱣᱟᱹᱧ ᱢᱮ, ᱛᱟᱦᱞᱮ ᱩᱱᱤ ᱫᱚᱭ ᱢᱮᱱᱫᱟ ᱛᱟᱦᱞᱮ ᱮᱵᱟᱨ ᱛᱚ ᱵᱩᱫᱽᱫᱷᱤ ᱪᱷᱟᱸᱫᱟᱣ ᱦᱩᱭᱩᱜᱼᱟ ᱥᱮ᱾ ᱦᱮᱸ, ᱦᱮᱸ, ᱦᱮᱸ᱾ ᱵᱟᱱᱟ ᱦᱚᱲ ᱥᱮᱫ ᱤᱧ ᱛᱚ ᱵᱟᱹᱧ ᱥᱮᱱ ᱫᱟᱲᱮᱭᱟᱜᱼᱟ ᱥᱮ᱾ ᱵᱟᱝ᱾ ᱵᱟᱱᱟ ᱦᱚᱲ ᱯᱚᱠᱠᱷᱚ ᱫᱚ ᱵᱟᱹᱧ ᱡᱩᱫᱽᱫᱷᱚ ᱫᱟᱲᱮᱭᱟᱜᱼᱟ᱾ ᱵᱟᱝ᱾ ᱛᱟᱦᱞᱮ ᱩᱱᱤᱭ ᱢᱮᱱᱫᱟ, ᱤᱧ ᱛᱚ ᱢᱤᱫ ᱦᱚᱲ ᱟᱨ ᱵᱟᱱᱟ ᱦᱚᱲ ᱵᱮᱱ ᱢᱤᱛᱟᱹᱧ ᱠᱟᱱᱟ, ᱛᱚ ᱚᱱᱠᱟ ᱛᱚ ᱵᱟᱝ ᱦᱩᱭ ᱜᱟᱱᱚᱜᱼᱟ, ᱤᱧ ᱫᱚ ᱢᱤᱫ ᱦᱚᱲ ᱥᱮᱫ ᱜᱤᱧ ᱛᱟᱦᱮᱱᱟ᱾ ᱦᱮᱸ, ᱦᱮᱸ᱾ ᱛᱚᱵᱮ ᱟᱵᱮᱱ ᱜᱚᱴᱟᱭ ᱵᱮᱱ, ᱢᱤᱫ ᱥᱮᱫ ᱤᱧ ᱨᱮᱱ ᱥᱚᱭᱱᱚ ᱠᱚ ᱛᱟᱦᱮᱱᱟ ᱟᱨ ᱢᱤᱫ ᱥᱮᱫ ᱤᱧᱤᱧ ᱛᱟᱦᱮᱱᱟ, ᱚᱠᱚᱭ ᱚᱠᱟᱴᱟᱜ ᱵᱮᱱ ᱦᱟᱛᱟᱣ ᱠᱚᱣᱟ? ᱦᱮᱸ, ᱦᱮᱸ, ᱦᱮᱸ᱾ ᱟᱫᱚ ᱫᱩᱨᱡᱳᱫᱷᱚᱱ ᱫᱚᱭ ᱢᱮᱱᱫᱟ, ᱥᱚᱭᱱᱚ ᱫᱚ ᱟᱹᱰᱤ ᱩᱛᱟᱹᱨ, ᱦᱮᱸ᱾ ᱠᱚᱭ ᱞᱟᱠᱷ ᱥᱚᱭᱱᱚ ᱦᱮᱱᱟᱜ ᱠᱚᱣᱟ ᱟᱨ ᱱᱩᱭ ᱫᱚ ᱮᱠᱟᱭ᱾ ᱦᱮᱸ, ᱦᱮᱸ᱾ ᱛᱟᱦᱞᱮ ᱥᱚᱭᱱᱚ ᱜᱮ ᱤᱧ ᱫᱩᱧ ᱦᱟᱛᱟᱣ ᱠᱚᱣᱟ᱾ ᱦᱮᱸ᱾ ᱛᱟᱦᱞᱮ ᱫᱩᱨᱡᱳᱫᱷᱚᱱ ᱫᱚ ᱥᱚᱭᱱᱚᱭ ᱦᱟᱛᱟᱣ ᱠᱮᱫ ᱠᱚᱣᱟ᱾ ᱦᱮᱸ, ᱦᱮᱸ, ᱦᱮᱸ᱾ ᱱᱟᱨᱟᱭᱚᱱ ᱥᱮᱱᱟ ᱠᱚ ᱢᱮᱛᱟ ᱠᱚ ᱠᱟᱱᱟ᱾ ᱦᱮᱸ, ᱦᱮᱸ, ᱦᱮᱸ᱾ ᱟᱨ ᱱᱩᱭ ᱚᱨᱡᱩᱱ ᱫᱚ ᱥᱨᱤ ᱠᱨᱤᱥᱱᱚᱭ ᱦᱟᱛᱟᱣ ᱠᱮᱫᱮᱭᱟ᱾ ᱦᱮᱸ, ᱦᱮᱸ, ᱦᱮᱸ᱾ ᱛᱟᱦᱞᱮ ᱱᱩᱠᱩ ᱫᱚ ᱯᱚᱧᱪᱚ ᱯᱟᱱᱰᱚᱵ ᱟᱨ ᱦᱟᱱᱠᱩ ᱫᱚ ᱥᱚᱛᱚ, ᱢᱟᱱᱮ ᱠᱚৌᱨᱚᱵ ᱠᱚ ᱢᱮᱛᱟ ᱠᱚ ᱠᱟᱱᱟ᱾ ᱦᱮᱸ, ᱦᱮᱸ, ᱦᱮᱸ᱾ ᱟᱨᱚ ᱱᱩᱱᱟᱹᱜ ᱜᱟᱱ ᱥᱚᱭᱱᱚ᱾ ᱦᱮᱸ, ᱦᱮᱸ᱾ ᱟᱨ ᱨᱚᱛᱷᱤ ᱦᱚᱸ ᱢᱚᱦᱟᱨᱚᱛᱷᱤ, ᱟᱹᱰᱤ ᱟᱹᱰᱤ ᱨᱚᱛᱷᱤ ᱠᱚ ᱛᱟᱦᱮᱸ ᱠᱟᱱ ᱛᱟᱠᱚᱣᱟ, ᱢᱟᱨᱟᱝ ᱢᱟᱨᱟᱝ ᱵᱤᱨ᱾ ᱦᱮᱸ, ᱦᱮᱸ, ᱦᱮᱸ᱾ ᱟᱨ ᱱᱩᱠᱩ ᱨᱮᱱ ᱫᱚ ᱵᱤᱨ ᱵᱚᱞᱛᱮ ᱫᱚ ᱟᱠᱚ ᱜᱮ᱾ ᱦᱮᱸ, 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 ᱦᱮᱸ᱾ ᱛᱟᱦᱞᱮ ᱫᱷᱚᱨᱢᱚ ᱡᱩᱫᱽᱫᱷᱚ ᱨᱮ ᱥᱮᱥ ᱠᱮ ᱪᱮᱫ ᱦᱩᱭᱱᱟ? ᱚᱱᱟ ᱨᱮ ᱯᱨᱚᱢᱟᱱ ᱮᱱᱟ ᱡᱮ ᱥᱟᱸᱜᱮ ᱦᱚᱲ ᱛᱮᱫᱚ ᱵᱟᱝ ᱡᱚᱭᱚᱜᱚᱜᱼᱟ᱾ ᱦᱮᱸ, ᱦᱮᱸ᱾ ᱢᱟᱱᱮ ᱥᱟᱸᱜᱮ ᱵᱷᱤᱲᱤ ᱯᱚᱠᱟᱭ ᱢᱟᱨᱮ᱾ ᱦᱚᱸ, ᱠᱟᱛᱷᱟ ᱫᱚ ᱦᱩᱭᱩᱜ ᱠᱟᱱᱟ, ᱡᱟᱦᱟᱸᱭᱟᱜ ᱜᱮ ᱫᱷᱚᱨᱢᱚ, ᱩᱱᱤᱭᱟᱜ ᱜᱮ ᱡᱚᱭ ᱦᱮᱱᱟᱜᱼᱟ᱾ ᱱᱚᱜᱼᱚ ᱱᱚᱣᱟ ᱦᱚᱸᱛᱚ ᱢᱤᱫᱴᱟᱝ ᱢᱚᱦᱟᱵᱷᱟᱨᱚᱛ ᱨᱮ ᱯᱨᱚᱢᱟᱱ ᱵᱚᱱ ᱧᱟᱢ ᱮᱫᱟ᱾ ᱦᱮᱸ, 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 ᱦᱮᱸ᱾ ᱛᱚ ᱱᱩᱠᱩ ᱡᱟᱦᱟᱸᱭ ᱥᱟᱨᱱᱟ ᱠᱚᱠᱚ ᱢᱮᱢᱮᱱ ᱠᱟᱱᱟ, ᱟᱞᱮ ᱫᱚ 50 ᱞᱟᱠᱷ, 50 ᱞᱟᱠᱷ᱾ ᱦᱮᱸ, ᱦᱮᱸ, ᱦᱮᱸ᱾ ᱛᱚ ᱚᱱᱟᱛᱮ ᱤᱧ ᱫᱚ ᱢᱟᱨᱟᱝ ᱵᱷᱤᱰᱤᱭᱳ ᱠᱚᱧ ᱢᱮᱱᱫᱟ, ᱱᱩᱠᱩᱣᱟᱜ ᱫᱚ ᱞᱟᱡᱟᱯᱟᱲᱟ ᱦᱚᱣᱟ ᱫᱚᱨᱠᱟᱨ ᱡᱮ ᱱᱩᱱᱟᱹᱜ ᱞᱟᱠᱷ ᱠᱟᱛᱮ ᱨᱮᱦᱚᱸ ᱪᱤᱠᱟᱛᱮ ᱵᱟᱝ ᱠᱚ ᱠᱚᱨᱟᱣ ᱫᱟᱲᱮᱭᱟᱫᱟ᱾ ᱦᱮᱸ, ᱦᱮᱸ, ᱦᱮᱸ᱾ ᱢᱮᱱᱫᱟ, ᱟᱞᱮ ᱥᱟᱹᱨᱤ ᱠᱚᱫᱚ ᱟᱢ ᱫᱚ ᱵᱟᱭᱮ ᱡᱩᱢᱟ ᱠᱟᱠᱚ ᱢᱮᱥᱮ, ᱟᱢ ᱫᱚ ᱮᱠᱚᱠ ᱛᱮᱜᱮ ᱛᱚ ᱟᱢ ᱫᱚ ᱥᱚᱝᱠᱷᱟ ᱜᱚᱨᱤᱥᱴᱷᱚᱛᱟᱢ ᱛᱳᱭᱨᱤ ᱟᱠᱟᱫᱟ᱾ 10টা 11টার দিকে দিব, হ্যাঁ? টাকা নাই এরকম? ᱦᱮᱸ, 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 ᱢᱟ ᱞᱟᱹᱭ ᱢᱮ᱾ ᱦᱮᱸ, ᱦᱮᱞᱳ᱾ ᱦᱮᱸ, ᱜᱚᱝᱠᱮ᱾ ᱦᱮᱸ, ᱟᱫᱚ ᱥᱟᱹᱨᱤ ᱨᱮᱱᱟᱜ ᱡᱤᱛᱠᱟᱹᱨ ᱡᱟᱦᱟᱸᱢ ᱞᱟᱹᱭᱫᱟ, ᱮᱠᱫᱚᱢ ᱱᱚᱣᱟ ᱫᱚ ᱥᱟᱹᱨᱤ, ᱦᱮᱸ᱾ ᱦᱮᱸ᱾ ᱟᱫᱚ ᱥᱟᱹᱨᱤ ᱫᱷᱚᱨᱚᱢ ᱨᱮᱱᱟᱜ ᱫᱚ, ᱥᱟᱹᱨᱤ ᱫᱷᱚᱨᱚᱢ ᱫᱚ ᱥᱟᱹᱨᱤ ᱜᱮᱭᱟ, ᱵᱟᱝ ᱮᱲᱮᱭᱟ᱾ ᱵᱟᱝ ᱮᱲᱮᱭᱟ, ᱦᱮᱸ᱾ ᱦᱮᱸ, ᱟᱫᱚ ᱚᱱᱟᱛᱮ ᱫᱷᱚᱨᱚᱢ ᱥᱟᱹᱨᱤ ᱨᱮᱱᱟᱜ ᱫᱚ ᱥᱟᱹᱨᱤ ᱡᱤᱛᱠᱟᱹᱨ ᱢᱮᱱᱟᱜ ᱜᱮᱛᱟ ᱵᱚᱱᱟ᱾ ᱢᱮᱱᱟᱜ ᱜᱮᱭᱟ ᱟᱨ ᱡᱚᱭ ᱫᱚ ᱦᱩᱭᱩᱜ ᱜᱮᱭᱟ᱾ ᱢᱟᱲᱟᱝ ᱨᱮᱱᱟᱜ ᱵᱷᱤᱰᱤᱭᱳ ᱨᱮ ᱧᱮᱞ ᱢᱮ ᱦᱟᱸᱜ, ᱩᱱᱠᱩ ᱠᱚ ᱢᱮᱡᱚᱨᱤᱴᱤ ᱢᱟᱥ ᱵᱮᱴ ᱩᱱᱠᱩ ᱜᱮᱨᱮᱱᱴᱮᱰ ᱫᱟᱠᱚ ᱧᱩᱛᱩᱢ᱾ ᱟᱫᱚᱧ ᱢᱮᱱᱫᱟᱹᱧ ᱢᱤᱫ ᱥᱮᱫ ᱫᱚ 120 ᱢᱮᱱᱟᱜ ᱠᱚᱣᱟ, ᱢᱤᱫ ᱥᱮᱫ ᱫᱚ ᱢᱤᱫᱴᱤᱡ ᱜᱮ ᱠᱚᱲᱟ ᱢᱮᱱᱟᱭᱟ᱾ ᱟᱫᱚᱧ ᱢᱮᱱᱫᱟᱹᱧ ᱠᱚᱲᱟ ᱫᱚ ᱠᱩᱲᱤᱢ ᱢᱮᱛᱟᱭᱟ ᱥᱮ ᱠᱚᱲᱟ ᱜᱮᱢ ᱢᱮᱛᱟᱭᱟ? ᱦᱮᱸ, ᱦᱮᱸ, ᱧᱮᱞ ᱠᱟᱫᱟᱹᱧ, ᱟᱸᱡᱚᱢ ᱠᱟᱫᱟᱹᱧ, ᱤᱧ ᱫᱚ ᱚᱵᱚᱥᱥᱳᱭ ᱟᱫᱚ ᱟᱢᱟᱜ ᱮᱠᱫᱚᱢ, ᱢᱟᱱᱮ, ᱡᱟᱦᱟᱸ ᱠᱚᱢ ᱨᱚᱲ ᱫᱟ ᱥᱮ, ᱵᱩᱡᱽ ᱫᱟᱢ? ᱦᱮᱸ᱾ ᱯᱨᱤᱛᱷᱤᱵᱤ ᱨᱮ ᱫᱷᱟᱹᱨᱛᱤ ᱛᱤᱱᱟᱹᱜ ᱫᱤᱱ ᱴᱮᱠᱟᱣ ᱛᱟᱦᱮᱱᱟ ᱥᱮ, ᱦᱮᱸ᱾ ᱩᱱᱟᱹᱜ ᱫᱤᱱ ᱱᱚᱣᱟ ᱠᱟᱛᱷᱟ ᱨᱮᱱᱟᱜ ᱥᱟᱹᱨᱤ ᱛᱟᱦᱮᱱᱟ, ᱠᱳᱱᱳ ᱵᱤᱠᱚᱞᱯᱚ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ, ᱵᱟᱹᱱᱩᱜᱼᱟ᱾ ᱦᱮᱸ, ᱟᱫᱚ ᱱᱚᱣᱟ ᱜᱮ ᱥᱟᱹᱨᱤ ᱫᱷᱚᱨᱚᱢ ᱫᱚ᱾ ᱦᱮᱸ, ᱟᱨ ᱚᱱᱟ ᱦᱚᱛᱮᱡ ᱛᱮ ᱜᱚᱝᱠᱮ, ᱤᱧ ᱦᱚᱸ ᱵᱚᱦᱩᱛ ᱢᱟᱨᱟᱝ ᱢᱟᱨᱟᱝ ᱤᱭᱟᱹ ᱠᱚᱨᱮᱧ ᱯᱟᱲᱟᱣ ᱟᱠᱟᱱᱟ᱾ ᱦᱮᱸ, ᱦᱮᱸ, ᱦᱮᱸ᱾ ᱱᱤᱛ ᱛᱚᱠ ᱠᱚ ᱟᱹᱣᱨᱤ ᱠᱚ ᱦᱟᱨᱟ ᱫᱟᱲᱮᱭᱟᱹᱧᱟ᱾ ᱦᱮᱸ, ᱟᱫᱚ ᱚᱱᱮ ᱛᱚ, ᱤᱧ ᱵᱟᱵᱟᱭ ᱢᱮᱛᱟᱫᱤᱧ ᱛᱟᱦᱮᱱᱟ, "ᱵᱟᱹᱵᱩ, ᱱᱚᱝᱠᱟᱱ ᱠᱟᱛᱷᱟᱢ ᱨᱚᱲᱟ, ᱡᱟᱦᱟᱸ ᱠᱟᱛᱷᱟ ᱨᱮᱱᱟᱜ ᱠᱟᱴᱟᱱ ᱵᱟᱹᱱᱩᱜᱼᱟ᱾ ᱟᱨ ᱱᱚᱝᱠᱟᱱ ᱡᱟᱭᱜᱟ ᱨᱮᱢ ᱫᱩᱲᱩᱵᱟ, ᱡᱟᱦᱟᱸ ᱡᱟᱭᱜᱟ ᱨᱮᱫᱚ ᱡᱚᱠᱷᱚᱱ ᱛᱚᱠᱷᱚᱱ ᱵᱮᱨᱮᱫ ᱵᱟᱠᱚ ᱢᱮᱱ ᱫᱟᱲᱮᱭᱟᱢᱟ᱾" ᱦᱳᱭ, ᱦᱳᱭ᱾ ᱟᱫᱚ ᱦᱚᱨ ᱨᱮ ᱡᱩᱫᱤᱢ ᱫᱩᱲᱩᱵ ᱠᱟᱜ ᱠᱷᱟᱡ, ᱟᱫᱚ ᱦᱚᱨ ᱫᱚ ᱥᱟᱨᱟᱠᱷᱚᱱ ᱦᱚᱲ ᱠᱚ ᱛᱟᱲᱟᱢᱟ ᱥᱮ᱾ ᱟᱫᱚ ᱚᱱᱟ ᱦᱚᱛᱮᱡ ᱛᱮᱧ ᱢᱮᱱᱟ ᱜᱚᱝᱠᱮ, ᱮᱴᱟᱜ ᱦᱚᱲ ᱨᱮᱱ ᱫᱚ ᱜᱩᱨᱩᱧ ᱦᱩᱭᱩᱜ ᱪᱟᱦᱮ ᱵᱟᱹᱧ ᱦᱩᱭᱩᱜ, ᱱᱩᱜᱼᱩ ᱱᱩᱠᱩ ᱥᱚᱭᱛᱟᱱ ᱨᱮᱱ ᱫᱚ ᱤᱧ ᱫᱚᱧ ᱜᱩᱨᱩᱫᱮᱵ ᱤᱧ ᱦᱩᱭᱩᱜᱼᱟ᱾ ᱱᱩᱠᱩ ᱜᱮᱛᱚ ᱵᱷᱟᱹᱞᱤ ᱚᱠᱚᱡ ᱛᱤᱧ ᱵᱩᱡᱷᱟᱹᱣ ᱫᱟᱲᱮᱭᱟᱠᱚᱣᱟ᱾ ᱦᱮᱸ, ᱟᱨ ᱱᱚᱜᱼᱚ ᱱᱟ ᱠᱚ ᱟᱸᱡᱚᱢ ᱫᱟᱠᱚ ᱛᱚ, ᱱᱤᱛᱚᱜ ᱛᱚ ᱯᱨᱚᱪᱩᱨ ᱠᱚ ᱧᱮᱞ ᱮᱫᱟ ᱮᱵᱚᱝ ᱯᱨᱚᱪᱩᱨ, ᱱᱚᱜᱼᱚᱭ ᱛᱚ ᱦᱚᱞᱟ ᱞᱟᱭᱤᱱ ᱵᱟᱹᱧ ᱮᱢ ᱫᱟᱲᱮ ᱠᱟᱜ ᱢᱮ᱾ ᱦᱚᱞᱟ ᱵᱟᱹᱵᱩ 3 ᱜᱷᱚᱱᱴᱟ ᱞᱮᱠᱟᱭ ᱯᱟᱲᱦᱟᱣ ᱮᱱᱟ, ᱟᱫᱚ ᱯᱟᱲᱦᱟᱜ ᱥᱚᱢᱚᱭ ᱫᱚ ᱵᱟᱭ ᱰᱤᱥᱴᱟᱵᱟ, ᱯᱷᱳᱱ ᱨᱮ ᱵᱟᱠᱚ ᱨᱤᱥᱤᱵᱷᱟ᱾ ᱦᱮᱸ, ᱟᱫᱚ ᱦᱮᱸ᱾ ᱛᱟᱦᱞᱮ ᱦᱚᱞᱟ ᱤᱧ ᱚᱱᱟ ᱯᱚᱨᱮ ᱤᱧ ᱫᱷᱩᱨᱟᱹᱣ ᱮᱱᱟ᱾ ᱦᱮᱸ᱾ ᱠᱚᱞ ᱵᱮᱠ᱾ ᱦᱮᱸ, ᱢᱚᱴᱟᱢᱩᱴᱤ 10ᱴᱟ ᱯᱚᱨᱮ, 10ᱴᱟ ᱟᱹᱣᱨᱤ ᱯᱟᱲᱟᱣ ᱮᱱᱟ᱾ ᱦᱮᱸ᱾ ᱛᱟᱦᱞᱮ ᱯᱟᱲᱦᱟᱣ ᱵᱟᱲᱟ ᱠᱟᱛᱮ ᱛᱟᱦᱞᱮ ᱤᱧ ᱟᱫᱚ ᱠᱚᱞ ᱵᱮᱠ ᱤᱧ ᱫᱷᱩᱨᱟᱹᱣ ᱮᱱᱟ, ᱟᱫᱚ ᱟᱢ ᱫᱚ ᱞᱟᱭᱤᱱ ᱜᱮ ᱵᱟᱹᱧ ᱮᱢ ᱫᱟᱲᱮᱭᱟᱜ ᱢᱮᱭᱟ᱾ ᱦᱮᱸ ᱛᱚ᱾ ᱦᱮᱸ, ᱟᱫᱚ ᱛᱟᱦᱞᱮ ᱠᱷᱟᱱ ᱟᱫᱚ ᱳᱭ ᱛᱤᱱᱟᱹᱜ ᱜᱟᱱ ᱤᱧ 12:30ᱴᱟ ᱨᱤᱧ ᱯᱷᱳᱱ ᱠᱮᱫᱟ ᱟᱨᱤᱧ ᱡᱟᱹᱯᱤᱫ ᱠᱮᱫᱟ, ᱟᱨᱚ ᱱᱚᱜᱼᱚᱭ᱾ ᱦᱮᱸ, ᱟᱹᱰᱤ ᱜᱷᱟᱹᱲᱤᱡ ᱤᱧ ᱦᱚᱸ 10ᱴᱟ ᱛᱚᱠ ᱤᱧ ᱪᱮᱥᱴᱟ ᱞᱮᱫᱟ᱾ ᱦᱮᱸ, ᱟᱫᱚ ᱚᱱᱮ ᱛᱚ ᱩᱱᱤ ᱵᱟᱹᱵᱩ 10ᱴᱟ ᱦᱟᱹᱨᱤᱡ ᱮ ᱯᱟᱲᱦᱟᱣ ᱟᱠᱟᱫ ᱱᱚᱣᱟ ᱛᱮ᱾ ᱦᱮᱸ, ᱦᱮᱸ, ᱦᱮᱸ᱾ ᱟᱨ ᱩᱱ ᱜᱷᱟᱹᱲᱤᱡ ᱫᱚ ᱮᱠᱴᱩ ᱢᱮᱡᱟᱡᱽ ᱠᱚ ᱴᱷᱤᱠ ᱛᱟᱦᱮᱱᱟ, ᱟᱨ ᱱᱤᱛᱚᱜ ᱫᱚ ᱮᱠᱴᱩ ᱦᱟᱱᱟ ᱛᱟᱲᱟᱦᱩᱲᱟᱹ, ᱛᱟᱲᱟᱦᱩᱲᱟᱹ, ᱢᱟᱱᱮ ᱠᱟᱹᱢᱤᱧ ᱪᱟᱞᱟᱜᱼᱟ ᱥᱮ᱾ ᱦᱮᱸ, ᱦᱮᱸ, ᱦᱮᱸ᱾ ᱟᱫᱚ ᱠᱟᱛᱷᱟ ᱫᱚ ᱦᱩᱭᱩᱜ ᱠᱟᱱᱟ, ᱤᱧ ᱢᱟᱱᱮ ᱪᱮᱫ ᱞᱮᱠᱟᱧ ᱢᱮᱱᱟ, ᱚᱱᱮ ᱮᱦᱚᱵ ᱨᱮᱜᱤᱧ ᱢᱮᱱᱫᱟ ᱡᱮ ᱤᱧᱟᱹᱜ ᱫᱚ ᱮᱠᱷᱚᱱ ᱥᱟᱡᱟᱣ ᱠᱟᱛᱮ ᱩᱱᱟᱹᱜ ᱨᱚᱲ ᱵᱟᱹᱱᱩᱜ ᱨᱮᱦᱚᱸ᱾ ᱦᱮᱸ, ᱴᱷᱤᱠ ᱜᱮᱭᱟ, ᱟᱨᱚ ᱱᱤᱛᱚᱜ ᱫᱚ ᱦᱟᱯᱮ ᱢᱮᱥᱤᱱ ᱵᱟᱞᱮ ᱪᱟᱹᱞᱩ ᱫᱟᱲᱮᱭᱟᱜ ᱠᱟᱱᱟ, ᱟᱫᱚ ᱚᱱᱛᱮᱱᱟᱜ ᱱᱤᱛᱚᱜ ᱟᱨᱤᱧ ᱛᱚᱫᱵᱤᱨᱟ᱾ ᱢᱟ ᱱᱤᱛᱚᱜ ᱞᱮᱠᱟ ᱫᱚ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ, ᱟᱨᱚ ᱯᱚᱨᱚᱵᱚᱨᱛᱤ ᱱᱚᱝᱠᱟ ᱜᱮᱞᱟᱝ ᱜᱟᱞᱢᱟᱨᱟᱣᱟ᱾ ᱦᱮᱸ, ᱱᱚᱣᱟ ᱦᱚᱸᱧ ᱧᱮᱞ ᱮᱫᱟ ᱤᱧ ᱟᱲᱟᱜ ᱠᱟᱛᱟᱢᱟ᱾ ᱦᱮᱸ, ᱦᱮᱸ, ᱴᱷᱤᱠ ᱜᱮᱭᱟ, ᱟᱨ ᱢᱟ ᱡᱚᱦᱟᱨ ᱜᱮ᱾ ᱜᱚᱝᱠᱮ, ᱦᱟᱯᱮ ᱱᱟᱥᱮᱱᱟᱜ᱾ ᱦᱮᱸ᱾ ᱦᱮᱸ ᱜᱚᱝᱠᱮ᱾ ᱟᱢᱟᱜ ᱟᱞᱟᱝᱟᱜ ᱡᱟᱹᱱᱤᱡ ᱡᱚᱛᱚ ᱵᱚᱱᱰᱚ ᱞᱮᱱ ᱛᱟᱞᱟᱝᱟ᱾ ᱩᱱᱤ ᱨᱤᱥᱤᱵᱷ ᱠᱮᱫᱮᱭᱟ ᱟᱨ ᱚᱱᱟ ᱨᱤᱥᱤᱵᱷ ᱮᱱ ᱠᱷᱟᱱ ᱫᱚ ᱡᱚᱛᱚ ᱰᱤᱞᱤᱴ ᱮᱱ ᱛᱟᱞᱟᱝᱟ, ᱮᱴᱟᱜ ᱫᱤᱱ ᱟᱨᱚ ᱜᱟᱞᱢᱟᱨᱟᱣ ᱦᱩᱭᱩᱜᱼᱟ᱾ ᱦᱮᱸ ᱜᱚᱝᱠᱮ, ᱱᱟᱥᱮᱱᱟᱜ ᱟᱨᱚ ᱟᱫᱷᱟ ᱢᱤᱱᱤᱴ᱾ ᱦᱮᱸ, ᱢᱮᱱᱫᱟᱹᱧ ᱟᱫᱷᱟ ᱢᱤᱱᱤᱴ ᱦᱟᱯᱮ, ᱱᱚᱣᱟ ᱡᱟᱦᱟᱸᱧ ᱨᱮᱠᱚᱨᱰᱮᱫ ᱛᱟᱦᱮᱱᱟ ᱟᱨ ᱩᱱᱤ ᱵᱟᱹᱧ ᱨᱤᱥᱤᱵᱷ ᱠᱮᱫᱮᱭᱟ, ᱩᱱᱤ ᱤᱭᱟᱹ ᱵᱟᱲᱟ, ᱵᱩᱡᱽ ᱫᱟᱢ? ᱦᱮᱸ, ᱟᱫᱚ ᱛᱟᱦᱞᱮ ᱟᱞᱟᱝ ᱟᱫᱚ ᱰᱤᱞᱤᱴ ᱮᱱᱟ, ᱟᱨ ᱜᱷᱩᱨᱮ ᱟᱞᱟᱝ ᱜᱟᱞᱢᱟᱨᱟᱣᱟ ᱦᱟᱸᱜ, ᱵᱩᱡᱽ ᱫᱟᱢ? ᱟᱪᱪᱷᱟ, ᱱᱚᱣᱟ ᱫᱚ ᱰᱤᱞᱤᱴ ᱠᱟᱱᱟ, ᱦᱮᱸ ᱵᱟᱝ? ᱦᱮᱸ, ᱰᱤᱞᱤᱴ ᱮᱱᱟ᱾ ᱤᱧ ᱵᱟᱹᱧ ᱵᱩᱡᱽ ᱫᱟᱲᱮᱭᱟᱫᱟ ᱡᱮ ᱩᱱᱤ, ᱢᱟᱱᱮ ᱟᱢ ᱠᱟᱴᱟᱣ ᱠᱟᱛᱮ ᱡᱩᱫᱤ ᱩᱱᱤᱧ ᱨᱤᱥᱤᱵᱷ ᱠᱮᱭᱟ, ᱛᱟᱦᱞᱮ ᱵᱟᱝ ᱤᱭᱟᱹ ᱠᱚᱜᱼᱟ᱾ ᱦᱮᱸ᱾ ᱛᱟᱦᱞᱮ ᱤᱭᱟᱹᱭ ᱛᱟᱞᱟᱝ ᱢᱮ ᱦᱟᱸᱜ, ᱧᱤᱫᱟᱹ ᱟᱹᱭᱩᱵ ᱥᱮᱫ ᱱᱚᱣᱟ ᱫᱚ ᱡᱚᱛᱚ ᱰᱤᱞᱤᱴ ᱢᱮ᱾ ᱦᱮᱸ, ᱱᱚᱣᱟ ᱫᱚ ᱰᱤᱞᱤᱴ ᱮᱱ ᱜᱮᱭᱟ, ᱩᱱᱤ ᱨᱤᱥᱤᱵᱷ ᱢᱟᱱᱮ ᱜᱮ ᱰᱤᱞᱤᱴ ᱮᱱᱟ, ᱵᱩᱡᱽ ᱦᱮᱸ, ᱦᱮᱸ, ᱡᱚᱛᱚ ᱰᱤᱞᱤᱴ ᱢᱮ᱾ ᱦᱮᱸ᱾ ᱟᱨ ᱫᱷᱤᱱᱟᱹᱱ ᱟᱹᱭᱩᱵ 7ᱴᱟ ᱥᱮᱫ᱾ ᱦᱮᱸ, ᱤᱧᱤᱧ ᱯᱷᱳᱱ ᱟᱢᱟ, ᱦᱮᱸ ᱥᱮ? ᱟᱪᱪᱷᱟ, ᱦᱮᱸ ᱛᱚ᱾ ᱦᱮᱸ, ᱴᱷᱤᱠ ᱜᱮᱭᱟ, ᱢᱟ ᱫᱚᱦᱚᱭ ᱢᱮ, ᱦᱮᱸ᱾ ᱦᱳᱭ, ᱦᱳᱭ᱾